ᱥᱟᱱᱟᱢ ᱠᱚ ᱡᱚᱦᱟᱨ᱾ ᱛᱚ ᱱᱟᱥᱮᱱᱟᱜ ᱞᱤᱧ ᱠᱚᱴ ᱞᱮᱜᱼᱟ, ᱫᱚᱥᱨᱟᱹ ᱞᱤᱧ ᱦᱮᱡ ᱮᱱᱟ᱾ ᱱᱤᱛᱚᱜ ᱯᱮ ᱧᱮᱞ ᱫᱟᱲᱮᱭᱟᱜ ᱠᱟᱱᱟ᱾ ᱛᱚ ᱡᱚᱭᱮᱱ ᱛᱟᱵᱚᱱ ᱯᱮ, ᱡᱟᱦᱟᱸᱭ ᱠᱚᱣᱟᱜ ᱢᱮᱥᱮᱡᱽ ᱠᱚ ᱵᱟᱹᱞᱤᱧ ᱯᱟᱲᱦᱟᱣ ᱞᱮᱜᱼᱟ, ᱛᱚ ᱱᱤᱛ ᱦᱟᱸᱜ ᱠᱤᱪᱷᱩ ᱞᱤᱧ ᱯᱤᱠᱚᱯᱟ᱾ ᱟᱹᱣᱨᱤ ᱠᱚ ᱡᱚᱭᱮᱱᱚᱜᱼᱟ᱾ ᱡᱚᱭᱮᱱ ᱠᱮᱫ ᱠᱤᱱ ᱥᱟᱱᱛᱟᱲᱤ ᱜᱮᱢᱤᱝ ᱡᱳᱱ 100K reaction ᱫᱚ ᱚᱠᱟ ᱞᱮᱠᱟ ᱞᱤᱧ ᱞᱟᱹᱭᱟ, ᱯᱳᱥᱴᱟᱨ ᱠᱚᱦᱚᱸ ᱟᱹᱰᱤ ᱜᱟᱱ ᱞᱤᱧ ᱚᱰᱚᱠ ᱵᱟᱲᱟ ᱠᱟᱜᱼᱟ᱾ ᱡᱟᱦᱟᱸ ᱛᱤᱥ ᱠᱚᱢᱯᱞᱤᱴ ᱮᱱᱟ, ᱮᱱ ᱦᱤᱞᱳᱜ ᱯᱮ ᱧᱮᱞ ᱫᱟᱲᱮ ᱟᱠᱟᱫᱼᱟ᱾ ᱨᱤᱭᱟᱠᱥᱚᱱ ᱢᱟᱱᱮ ᱟᱹᱰᱤ ᱮᱠᱥᱟᱭᱴᱮᱰ ᱞᱤᱧ ᱛᱟᱦᱮᱸ ᱠᱟᱱᱟ, ᱢᱮᱱᱫᱚ ᱟᱹᱰᱤ ᱨᱟᱹᱥᱠᱟᱹ᱾ ᱟᱯᱮ ᱠᱚ ᱥᱟᱱᱟᱢ ᱠᱚ ᱟᱹᱰᱤ ᱟᱹᱰᱤ ᱥᱟᱨᱦᱟᱣ ᱟᱯᱮ ᱠᱚᱣᱟᱜ ᱥᱟᱯᱳᱨᱴ ᱠᱷᱟᱹᱛᱤᱨ᱾ ᱟᱨ ᱪᱮᱫ ᱞᱤᱧ ᱞᱟᱹᱭᱟ, ᱡᱟᱦᱟᱸ ᱠᱚ ᱯᱨᱳᱜᱨᱟᱢ ᱚᱱᱟ ᱞᱤᱧ ᱞᱟᱹᱭ ᱥᱚᱫᱚᱨ ᱞᱮᱜᱼᱟ, ᱢᱤᱫᱴᱟᱝ ᱵᱷᱤᱰᱤᱭᱳ ᱞᱤᱧ ᱨᱤᱞᱤᱡᱽ ᱞᱮᱜᱼᱟ ᱡᱮ ᱚᱠᱟ ᱞᱮᱠᱟ ᱯᱨᱳᱜᱨᱟᱢ ᱦᱩᱭ ᱠᱚᱜᱼᱟ ᱦᱩᱱᱟᱹᱝ, ᱡᱟᱦᱟᱸ ᱞᱤᱧ ᱵᱷᱟᱹᱵᱤ ᱞᱮᱜᱼᱟ, ᱚᱱᱟ ᱢᱮᱱᱠᱷᱟᱱ ᱵᱟᱭ ᱦᱩᱭ ᱞᱮᱱᱟ, ᱞᱚᱠᱰᱟᱣᱩᱱ ᱥᱚᱠᱰᱟᱣᱩᱱ ᱠᱷᱟᱹᱛᱤᱨ ᱚᱱᱟ ᱠᱚ ᱠᱟᱹᱴᱤᱡ ᱠᱮᱱᱥᱮᱞ ᱦᱩᱭᱱᱟ᱾ ᱵᱟᱠᱷᱟᱡ ᱫᱚ ᱟᱹᱰᱤ ᱵᱷᱟᱹᱜᱤ ᱯᱨᱳᱜᱨᱟᱢ ᱦᱩᱭ ᱠᱚᱜᱼᱟ, 100K special. ᱮᱱᱛᱮ ᱨᱮᱦᱚᱸ ᱡᱟᱦᱟᱸ ᱵᱟᱝ ᱦᱩᱭ ᱞᱮᱱᱟ, ᱚᱱᱟ ᱟᱜᱟᱢ ᱫᱤᱱ ᱨᱮ ᱡᱩᱫᱤ ᱦᱟᱸᱜ ᱴᱷᱤᱠ ᱴᱷᱟᱠ ᱜᱮ ᱪᱟᱹᱞᱩᱭᱮᱱ ᱠᱷᱟᱱ ᱦᱩᱭᱩᱜ ᱜᱮᱭᱟ ᱦᱟᱸᱜ ᱢᱟᱲᱟᱝ ᱥᱮᱫ᱾ ᱛᱚ ᱚᱱᱠᱟ ᱠᱟᱛᱷᱟ᱾ ᱛᱚ ᱱᱤᱛᱚᱜ ᱡᱟᱦᱟᱸ ᱛᱤᱱᱟᱹᱜ ᱜᱮ ᱦᱟᱸᱜ ᱯᱮ ᱡᱚᱭᱮᱱ ᱵᱟᱲᱟ ᱠᱮᱜᱼᱟ, ᱢᱤᱫᱴᱟᱝ ᱠᱟᱛᱷᱟ ᱞᱤᱧ ᱞᱟᱹᱭ ᱥᱚᱫᱚᱨᱮᱜᱼᱟ᱾ ᱞᱟᱹᱭ ᱥᱚᱫᱚᱨ ᱫᱚ ᱱᱚᱣᱟ ᱦᱟᱸᱜ, ᱟᱹᱞᱤᱧᱟᱜ ᱡᱟᱦᱟᱸ ᱦᱟᱸᱜ ᱱᱚᱣᱟ ᱞᱟᱭᱤᱵᱷ ᱯᱨᱳᱜᱨᱟᱢ ᱪᱟᱹᱞᱩ ᱟᱠᱟᱱᱟ, ᱱᱚᱣᱟ ᱦᱟᱸᱜ ᱟᱨ 10 ᱢᱤᱱᱤᱴ ᱜᱟᱱ ᱪᱟᱹᱞᱩᱜᱼᱟ᱾ ᱪᱮᱫᱟᱜ ᱥᱮ 10 ᱢᱤᱱᱤᱴ ᱥᱮ ᱦᱟᱸᱜ 20 ᱢᱤᱱᱤᱴ ᱜᱟᱱ ᱪᱟᱹᱞᱩᱜᱼᱟ, ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱱᱚᱣᱟ ᱠᱷᱟᱹᱛᱤᱨ ᱞᱤᱧ ᱞᱟᱹᱭᱮᱜᱼᱟ, ᱵᱮᱴᱨᱤ ᱦᱟᱸᱜ ᱪᱟᱵᱟᱜ ᱛᱟᱹᱞᱤᱧᱟ, ᱥᱚᱴ ᱰᱟᱣᱩᱱᱚᱜᱼᱟ᱾ ᱪᱮᱫᱟᱜ ᱥᱮ ᱦᱚᱞᱟ ᱠᱷᱚᱱ ᱚᱱᱟ ᱭᱚᱥ ᱡᱟᱦᱟᱸ ᱥᱟᱭᱠᱞᱳᱱ ᱢᱮᱱᱟᱜᱼᱟ, ᱚᱱᱟ ᱨᱮᱱᱟᱜ ᱤᱯᱷᱮᱠᱴ ᱯᱟᱲᱟᱣ ᱟᱠᱟᱱᱟ᱾ ᱫᱟᱜᱮᱜᱼᱟᱭ, ᱦᱚᱭ ᱧᱚᱜᱮᱜᱼᱟᱭ ᱱᱟᱥᱮ ᱱᱟᱥᱮ, ᱠᱚᱨᱮᱱᱴ ᱪᱟᱞᱟᱣ ᱟᱠᱟᱱᱟ, ᱠᱚᱨᱮᱱᱴ ᱵᱟᱝ ᱦᱮᱡ ᱟᱠᱟᱱᱟ, ᱢᱤᱫ ᱧᱤᱫᱟᱹ ᱵᱟᱹᱱᱩᱜᱼᱟ ᱠᱚᱨᱮᱱᱴ᱾ ᱛᱚ ᱚᱱᱟ ᱠᱷᱟᱹᱛᱤᱨ ᱪᱟᱨᱡᱽ ᱠᱚᱦᱚᱸ ᱠᱚᱢ ᱜᱮᱭᱟ, ᱥᱚᱴ ᱰᱟᱣᱩᱱᱚᱜᱼᱟ ᱦᱟᱸᱜ, ᱱᱚᱣᱟ ᱞᱟᱭᱤᱵᱷ ᱛᱩᱞᱩᱡ ᱜᱮ ᱥᱚᱴ ᱰᱟᱣᱩᱱᱚᱜᱼᱟ᱾ ᱛᱟᱭᱚᱢ ᱛᱮ ᱦᱟᱸᱜ ᱟᱞᱚᱯᱮ ᱟᱹᱲᱤᱥᱚᱜ ᱛᱟᱵᱚᱱᱟ᱾ ᱛᱚ ᱛᱮᱦᱮᱧᱟᱜ ᱞᱟᱭᱤᱵᱷ ᱯᱨᱳᱜᱨᱟᱢ ᱫᱚ ᱦᱟᱸᱜ ᱱᱚᱜᱼᱚᱭ ᱱᱚᱣᱟ ᱫᱚ ᱞᱟᱥᱴ ᱞᱟᱭᱤᱵᱷ ᱯᱨᱳᱜᱨᱟᱢ ᱠᱟᱱᱟ, ᱱᱤᱭᱟᱹ ᱨᱮᱜᱮ ᱦᱟᱸᱜ ᱢᱩᱪᱟᱹᱫᱚᱜᱼᱟ᱾ ᱚᱱᱟ ᱵᱟᱠᱷᱨᱟ ᱡᱟᱦᱟᱸ ᱛᱤᱱᱟᱹᱜ ᱪᱟᱨᱡᱽ ᱦᱮᱱᱟᱜᱼᱟ, ᱤᱱᱟᱹᱜ ᱵᱷᱳᱨ ᱫᱚ ᱦᱟᱸᱜ ᱵᱚᱱ ᱨᱚᱯᱚᱲ ᱜᱮᱭᱟ᱾ ᱟᱪᱪᱷᱟ, ᱴᱷᱤᱠ ᱜᱮᱭᱟ, ᱠᱚᱢᱮᱱᱴ ᱤᱧ ᱯᱟᱲᱦᱟᱣᱮᱫ ᱛᱟᱵᱚᱱᱟ᱾ ᱱᱟᱭᱟᱱ ᱚᱯᱷᱤᱥᱤᱭᱟᱞ, ᱥᱟᱹᱜᱩᱱ ᱥᱮᱛᱟᱜ ᱵᱟᱦᱟᱫᱩᱨ ᱫᱟ, ᱥᱟᱹᱜᱩᱱ ᱥᱮᱛᱟᱜ᱾ ᱟᱹᱰᱤᱴᱮᱠ ᱢᱟᱨᱰᱤ ᱫᱟᱫᱟ, ᱜᱩᱰ ᱢᱚᱨᱱᱤᱝ, ᱜᱩᱰ ᱢᱚᱨᱱᱤᱝ᱾ ᱦᱤᱢᱟᱞᱚᱭᱟᱱ ᱪᱤ ᱠᱟᱛᱷᱟ, ᱦᱤᱢᱟᱞᱚᱭᱟᱱ ᱪᱤ ᱠᱟᱛᱷᱟ? ᱟᱹᱰᱤᱴᱮᱠ 1D, Himalayan ᱪᱮᱫ ᱠᱟᱛᱷᱟ? ᱪᱮᱫ ᱠᱟᱛᱷᱟ? ᱚᱱᱠᱟ ᱪᱮᱫ ᱦᱚᱸ ᱚᱱᱠᱟ ᱢᱟ ᱠᱟᱛᱷᱟ ᱵᱟᱝᱟ᱾ ᱵᱷᱟᱹᱜᱤ ᱴᱷᱤᱠ ᱵᱟᱹᱞᱤᱧ ᱵᱩᱡᱷᱟᱹᱣ ᱞᱮᱫᱼᱟ, ᱦᱤᱢᱟᱞᱚᱭᱟᱱ ᱪᱮᱫ ᱠᱟᱛᱷᱟ? ᱵᱟᱹᱞᱤᱧ ᱵᱩᱡᱷᱟᱹᱣ ᱥᱟᱹᱵᱤᱛ ᱞᱮᱫᱼᱟ, ᱤᱠᱟᱹ ᱞᱤᱧ ᱠᱷᱚᱡᱚᱜᱼᱟ᱾ ᱥᱟᱹᱜᱩᱱ ᱥᱮᱛᱟᱜ ᱵᱟᱦᱟᱫᱩᱨ ᱫᱟ᱾ ᱦᱟᱸᱥᱫᱟ ᱵᱟᱹᱵᱩ, DSLR camera ᱛᱤᱱᱟᱹᱜ ᱛᱮᱵᱤᱱ ᱦᱟᱛᱟᱣ ᱞᱮᱫᱟ? DSLR camera Canon ᱨᱮᱱᱟᱜ ᱵᱟᱨᱭᱟ ᱰᱚᱵᱚᱞ ᱞᱮᱱᱥ ᱥᱟᱞᱟᱜ ᱛᱮᱞᱤᱧ ᱦᱟᱛᱟᱣ ᱞᱮᱫᱼᱟ᱾ ᱩᱱ ᱡᱚᱠᱷᱟᱜ ᱛᱟᱦᱮᱸ ᱠᱟᱱᱟ ᱞᱟᱜᱽᱵᱷᱟᱜᱽ ᱚᱱᱟ ᱨᱮᱱᱟᱜ ᱯᱨᱟᱭᱤᱥ ᱛᱟᱦᱮᱸ ᱠᱟᱱᱟ, ᱚᱱᱞᱟᱭᱤᱱ ᱛᱮᱞᱤᱧ ᱢᱟᱜᱟᱣ ᱞᱮᱫᱼᱟ ᱯᱷᱞᱤᱯᱠᱟᱨᱴ ᱠᱷᱚᱡ, 36,600 ᱚᱱᱠᱟ ᱛᱟᱦᱮᱸ ᱠᱟᱱᱟ᱾ ᱛᱚ ᱟᱨ ᱚᱱᱟ ᱥᱴᱟᱱᱰ ᱠᱚ ᱢᱮᱥᱟ ᱠᱟᱛᱮ, ᱞᱟᱭᱤᱴ ᱠᱚ ᱛᱤᱱᱟᱹᱜ ᱜᱟᱱ ᱪᱚᱝ, ᱚᱱᱟ ᱠᱚ ᱢᱮᱥᱟ ᱠᱟᱛᱮ ᱢᱤᱫ ᱫᱷᱟᱣ ᱨᱮ ᱢᱟᱜᱟᱣ ᱦᱩᱭ ᱞᱮᱱᱟ 40,000 ᱛᱮ᱾ ᱨᱟᱣᱩᱱᱰ ᱯᱷᱤᱜᱟᱨ 40,000 ᱛᱮᱞᱤᱧ ᱢᱟᱜᱟᱣ ᱞᱮᱫᱼᱟ᱾ ᱥᱚᱨᱮᱱ ᱵᱚᱭᱮᱡᱽ ᱞᱤᱥᱴ, BS ᱫᱟᱫᱟ, ᱟᱹᱵᱤᱱ ᱫᱚ ᱚᱯᱮᱨᱟ ᱱᱮᱛᱟᱨ ᱫᱚ ᱠᱟᱹᱢᱤᱭᱟᱵᱤᱱ ᱥᱮ ᱵᱟᱝ? ᱠᱟᱹᱢᱤᱭᱮᱫ ᱛᱟᱦᱮᱸᱫ ᱟᱹᱞᱤᱧ, ᱱᱮᱛᱟᱨ ᱫᱚ ᱦᱟᱸᱜ ᱦᱩᱭᱛᱚ ᱵᱟᱹᱞᱤᱧ ᱠᱟᱹᱢᱤ ᱫᱟᱲᱮᱭᱟᱜᱼᱟ᱾ ᱱᱚᱣᱟ ᱠᱷᱟᱹᱛᱤᱨ ᱵᱟᱹᱞᱤᱧ ᱠᱟᱹᱢᱤ ᱫᱟᱲᱮᱭᱟᱜᱼᱟ, ᱟᱹᱞᱤᱧᱟᱜ ᱤᱭᱩᱴᱩᱵᱽ ᱪᱮᱱᱮᱞ ᱢᱮᱱᱟᱜᱼᱟ, ᱪᱮᱱᱮᱞ ᱨᱮ ᱦᱟᱸᱜ ᱠᱟᱹᱢᱤ ᱦᱩᱭᱩᱜ ᱠᱟᱱᱟ᱾ ᱛᱚ ᱟᱹᱞᱤᱧ ᱡᱩᱫᱤ ᱚᱯᱮᱨᱟ ᱞᱤᱧ ᱪᱟᱞᱟᱜ ᱠᱟᱱᱟ ᱦᱟᱸᱜ, ᱪᱮᱱᱮᱞ ᱨᱮ ᱵᱟᱹᱞᱤᱧ ᱠᱟᱹᱢᱤ ᱫᱟᱲᱮᱭᱟᱜᱼᱟ᱾ ᱦᱩᱭ ᱫᱟᱲᱮᱭᱟᱜᱼᱟ ᱱᱚᱝᱠᱟ ᱥᱴᱮᱡᱽ ᱯᱨᱳᱜᱨᱟᱢ ᱫᱚ ᱱᱚᱝᱠᱟ ᱫᱚᱞᱤᱧ ᱪᱟᱞᱟᱣ ᱫᱟᱲᱮᱭᱟᱜᱼᱟ, ᱡᱟᱦᱟᱸ ᱨᱮ ᱠᱚ ᱨᱤᱠᱩᱭᱟᱨ ᱞᱤᱧᱟ ᱡᱮ ᱦᱤᱡᱩᱜ ᱵᱤᱱ, ᱥᱴᱮᱡᱽ ᱯᱟᱨᱯᱷᱚᱨᱢᱮᱱᱥ ᱫᱮᱠᱷᱟᱣ ᱵᱤᱱ, ᱮᱝᱠᱚᱨᱤᱝ ᱥᱟᱞᱟᱜ ᱛᱮ ᱠᱤᱝᱵᱟ ᱠᱚᱢᱮᱰᱤ ᱥᱟᱞᱟᱜ ᱛᱮ ᱪᱮᱫ ᱵᱟᱠᱷᱨᱟ, ᱚᱱᱠᱟ ᱫᱚᱞᱤᱧ ᱪᱟᱞᱟᱜᱼᱟ᱾ ᱢᱮᱱᱠᱷᱟᱱ ᱱᱚᱝᱠᱟ ᱫᱚ ᱦᱟᱸᱜ ᱯᱟᱨᱢᱟᱱᱮᱱᱴ ᱦᱤᱥᱟᱹᱵ ᱛᱮᱫᱚ ᱵᱟᱹᱞᱤᱧ ᱪᱟᱞᱟᱜᱼᱟ᱾ ᱦᱟᱸᱥᱫᱟ ᱠᱚᱢᱮᱰᱤ, 100K ᱞᱟᱹᱜᱤᱫ ᱟᱹᱰᱤ ᱟᱹᱰᱤ ᱥᱟᱨᱦᱟᱣ ᱫᱟ, ᱟᱹᱰᱤ ᱟᱹᱰᱤ ᱥᱟᱨᱦᱟᱣ᱾ ᱥᱟᱞᱟᱜ ᱛᱮ ᱟᱯᱮ ᱠᱚ ᱦᱚᱸ ᱟᱹᱰᱤ ᱟᱹᱰᱤ ᱥᱟᱨᱦᱟᱣ, ᱪᱮᱫᱟᱜ ᱥᱮ ᱟᱯᱮ ᱠᱚᱣᱟᱜ ᱥᱟᱯᱳᱨᱴ ᱠᱷᱟᱹᱛᱤᱨ ᱦᱟᱸᱜ 100K ᱠᱚ ᱦᱩᱭ ᱟᱠᱟᱱᱟ᱾ ᱵᱩᱨᱩ ᱞᱩᱠᱩᱭ ᱯᱨᱚᱰᱟᱠᱥᱚᱱ ᱫᱟᱫᱟ, ᱟᱹᱰᱤ ᱟᱹᱰᱤ ᱥᱟᱨᱦᱟᱣ, 100K subscribe, ᱟᱹᱰᱤ ᱟᱹᱰᱤ ᱥᱟᱨᱦᱟᱣ ᱵᱩᱨᱩ ᱞᱩᱠᱩᱭ ᱯᱨᱚᱰᱟᱠᱥᱚᱱ᱾ ᱰᱤᱥᱠᱳ DJ production ᱫᱟᱫᱟ, ᱟᱯᱮ ᱥᱮᱱ ᱵᱟᱛᱭᱟ ᱪᱮᱫ ᱞᱮᱠᱟ? ᱟᱹᱰᱤ ᱠᱷᱟᱛᱟᱨᱱᱟᱠ ᱜᱮ ᱵᱟᱛᱭᱟ ᱫᱚ᱾ ᱪᱟᱸᱫᱽᱨᱟᱭ ᱥᱚᱨᱮᱱ ᱚᱯᱷᱤᱥᱤᱭᱟᱞ, ᱥᱟᱶᱛᱟ ᱨᱮ ᱚᱰᱚᱠ ᱠᱷᱚᱱ ᱠᱟᱹᱢᱤ ᱦᱚᱨᱟ ᱠᱚ ᱠᱚᱢᱮᱰᱤ ᱫᱟᱨᱟᱭ ᱛᱮ ᱥᱚᱫᱚᱨ ᱞᱮᱱᱠᱷᱟᱱ ᱜᱟᱱᱚᱜᱼᱟ ᱥᱮ ᱵᱟᱝ? ᱱᱤᱦᱟᱹᱛᱤ ᱪᱟᱸᱫᱽᱨᱟᱭ ᱛᱤᱠᱤᱱ ᱠᱤᱱ ᱞᱟᱹᱭ ᱥᱚᱫᱚᱨ ᱞᱮᱫᱼᱟ ᱡᱟᱦᱟᱸ ᱥᱟᱶᱛᱟ ᱨᱮ ᱚᱰᱚᱠ ᱠᱟᱱ ᱠᱟᱹᱢᱤ ᱦᱚᱨᱟ ᱠᱚ ᱠᱚᱢᱮᱰᱤ ᱫᱟᱨᱟᱭ ᱛᱮ ᱥᱚᱫᱚᱨ ᱞᱮᱠᱷᱟᱱ ᱟᱹᱰᱤ ᱱᱟᱯᱟᱭ ᱠᱚᱜ ᱜᱮᱭᱟ᱾ ᱱᱤᱦᱟᱹᱛᱤ ᱟᱹᱰᱤ ᱱᱟᱯᱟᱭ ᱠᱚᱜ ᱜᱮᱭᱟ ᱥᱟᱶᱛᱟ ᱨᱮᱱᱟᱜ ᱠᱟᱹᱢᱤ ᱠᱚ ᱡᱟᱦᱟᱸ᱾ ᱡᱚᱦᱟᱨ ᱜᱮ ᱫᱟᱫᱟ, ᱪᱮᱫ ᱞᱮᱠᱟ ᱢᱮᱱᱟᱢᱟ? ᱢᱟᱱᱩᱭᱮᱞ ᱥᱚᱨᱮᱱ ᱵᱞᱚᱜᱥ, ᱵᱮᱥ ᱜᱮ ᱢᱤᱱᱟᱹᱧᱟ ᱫᱟᱫᱟ, ᱵᱟᱹᱵᱤᱱ ᱨᱤᱯᱞᱟᱭ ᱫᱚ᱾ DC official, reply ᱟᱹᱞᱤᱧ, ᱧᱮᱞ ᱧᱟᱢᱮᱫ ᱠᱷᱟᱱ ᱞᱤᱧ ᱨᱤᱯᱞᱟᱭᱮᱫᱼᱟ, ᱵᱟᱝ ᱨᱤᱯᱞᱟᱭ ᱫᱚ ᱵᱟᱝ᱾ ᱨᱟᱢᱚ ᱵᱟᱥᱠᱮ, ᱵᱮᱥ ᱜᱮ ᱵᱟᱦᱟᱫᱩᱨ ᱫᱟ, ᱵᱮᱥ ᱜᱮ᱾ ᱟᱪᱪᱷᱟ, ᱠᱚᱨᱚᱱ ᱥᱚᱨᱮᱱ ᱫᱟᱫᱟ ᱡᱚᱦᱟᱨ ᱜᱮ᱾ ᱟᱪᱪᱷᱟ, ᱞᱚᱠᱷᱢᱚᱬ ᱦᱟᱸᱥᱫᱟ ᱫᱟᱫᱟ ᱜᱩᱰ ᱢᱚᱨᱱᱤᱝ᱾ ᱴᱤ ᱯᱨᱚᱥᱟᱫᱽ ᱢᱟᱨᱟᱱᱰᱤ ᱫᱟᱫᱟ, ᱟᱹᱵᱤᱱᱟᱜ ᱵᱟᱯᱞᱟ ᱨᱮ ᱜᱤᱨᱟᱹ ᱥᱮᱱᱰ ᱢᱮ᱾ ᱱᱤᱦᱟᱹᱛᱤ ᱥᱮᱱᱰ ᱦᱩᱭᱩᱜᱼᱟ᱾ ᱦᱟᱸᱥᱫᱟ ᱵᱟᱹᱵᱩ ᱫᱟᱫᱟ, ᱟᱞᱵᱚᱢ ᱟᱨᱦᱚᱸ ᱠᱚᱨᱟᱣ ᱵᱤᱱ᱾ ᱟᱞᱵᱚᱢ ᱠᱚᱨᱟᱣ ᱦᱩᱭᱩᱜᱼᱟ, ᱚᱠᱛᱚ ᱠᱚ ᱧᱟᱢ ᱦᱩᱭᱩᱜ ᱠᱟᱱ ᱠᱷᱟᱱ ᱠᱚᱨᱟᱣ ᱦᱩᱭᱩᱜᱼᱟ᱾ ᱱᱤᱦᱟᱹᱛᱤ ᱞᱚᱠᱰᱟᱣᱩᱱ ᱥᱚᱠᱰᱟᱣᱩᱱ ᱦᱮᱱᱟᱜ ᱠᱷᱟᱹᱛᱤᱨ ᱟᱨᱦᱚᱸ ᱚᱱᱠᱟ ᱢᱟ ᱟᱞᱵᱚᱢ ᱢᱟ ᱠᱚᱨᱟᱣ ᱨᱮᱱᱟᱜ ᱯᱨᱚᱡᱮᱠᱴ ᱢᱟ ᱦᱮᱱᱟᱜ ᱜᱮᱭᱟ ᱦᱟᱸᱜ, ᱢᱤᱫ ᱵᱟᱨ ᱢᱮᱱᱟᱜ ᱜᱮᱭᱟ, ᱢᱮᱱᱠᱷᱟᱱ ᱚᱱᱟ ᱞᱚᱠᱰᱟᱣᱩᱱ ᱠᱚ ᱠᱷᱟᱹᱛᱤᱨ ᱦᱟᱸᱜ ᱠᱟᱹᱴᱤᱡ ᱮᱴᱠᱮᱴᱚᱬᱮ ᱟᱠᱟᱱᱟ᱾ ᱥᱩᱵᱨᱚᱛ ᱢᱩᱨᱢᱩ, ᱟᱹᱞᱤᱧ ᱞᱟᱹᱜᱤᱫ ᱢᱤᱫᱴᱟᱝ ᱠᱚᱢᱮᱰᱤ ᱵᱟᱝᱠᱷᱟᱱ ᱥᱚᱝ ᱵᱷᱤᱰᱤᱭᱳ ᱵᱮᱱᱟᱣ ᱠᱮᱭᱟ ᱵᱤᱱ, ᱡᱩᱫᱤ ᱦᱩᱭᱩᱜ ᱠᱷᱟᱱ ᱞᱟᱹᱭ ᱵᱤᱱ᱾ ᱱᱤᱦᱟᱹᱛᱤ ᱦᱩᱭᱩᱜᱼᱟ, ᱚᱥᱩᱵᱤᱫᱷᱟ ᱵᱟᱹᱱᱩᱜᱼᱟ᱾ ᱥᱩᱵᱨᱚᱛ ᱢᱩᱨᱢᱩ, ᱠᱚᱱᱴᱟᱠᱴ ᱞᱤᱧ ᱵᱤᱱ, ᱰᱤᱴᱮᱞᱥ ᱱᱚᱣᱟ ᱤᱫᱤ ᱠᱟᱛᱮ ᱠᱟᱛᱷᱟ ᱦᱩᱭᱩᱜᱼᱟ᱾ ᱱᱤᱦᱟᱹᱛᱤ ᱞᱤᱧ ᱵᱮᱱᱟᱣᱟ, ᱪᱮᱫᱟᱜ ᱵᱟᱹᱞᱤᱧ ᱵᱮᱱᱟᱣᱟ? ᱵᱮᱱᱟᱣ, ᱱᱚᱣᱟ ᱞᱟᱭᱤᱱ ᱞᱤᱧ ᱠᱟᱹᱢᱤ ᱢᱟᱱᱮ ᱞᱤᱧ ᱵᱮᱱᱟᱣ ᱜᱮᱭᱟ᱾ ᱟᱪᱪᱷᱟ, ᱵᱟᱪᱩᱱ ᱢᱩᱨᱢᱩ ᱫᱟᱫᱟ, ᱵᱟᱛᱭᱟ ᱢᱳᱣᱥᱚᱢ ᱨᱮ ᱢᱤᱫᱴᱟᱝ ᱰᱟᱭᱞᱚᱜᱽ ᱞᱟᱹᱭ ᱧᱚᱜ ᱵᱤᱱ᱾ ᱰᱟᱭᱞᱚᱜᱽ ᱠᱚ ᱠᱷᱟᱱ ᱜᱮ ᱵᱚᱲᱚ ᱢᱩᱥᱠᱤᱞ ᱞᱤᱧ ᱵᱩᱡᱷᱟᱹᱣᱟ, ᱱᱚᱝᱠᱟ ᱰᱟᱭᱨᱮᱠᱴ ᱠᱷᱟᱱ ᱜᱮ᱾ ᱚᱱᱟ ᱵᱟᱠᱷᱨᱟ ᱢᱤᱫᱴᱟᱝ ᱢᱩᱰ ᱫᱚᱨᱠᱟᱨ, ᱦᱩᱭᱱᱟ ᱥᱮ? ᱛᱚ ᱢᱩᱰ ᱛᱟᱦᱮᱱ ᱠᱷᱟᱱ ᱚᱱᱟ ᱠᱚᱫᱚ ᱰᱟᱭᱞᱚᱜᱽ ᱠᱚ ᱞᱟᱹᱭ ᱜᱟᱱᱚᱜᱼᱟ, ᱟᱨ ᱱᱚᱝᱠᱟ ᱰᱟᱭᱨᱮᱠᱴ ᱫᱚ ᱠᱟᱹᱴᱤᱡ ᱞᱟᱡᱟᱣ ᱫᱷᱟᱨᱟ ᱦᱚᱸ ᱵᱩᱡᱷᱟᱹᱜ ᱜᱮᱭᱟ, ᱥᱟᱱᱟᱢ ᱠᱚᱜᱮ ᱠᱚ ᱞᱟᱡᱟᱜᱼᱟ᱾ ᱟᱨ ᱢᱩᱰ ᱛᱟᱦᱮᱱ ᱠᱷᱟᱱ ᱫᱚ ᱚᱱᱟ ᱫᱚ ᱮᱠᱴᱤᱝ ᱫᱩᱱᱤᱭᱟᱹ ᱛᱮ ᱡᱚᱠᱷᱚᱱ ᱵᱚᱞᱚ ᱦᱩᱭᱩᱜᱼᱟ, ᱩᱱ ᱡᱚᱠᱷᱚᱱ ᱰᱟᱭᱞᱚᱜᱽ ᱠᱚ ᱞᱟᱹᱭ ᱫᱚ, ᱤᱫᱤ ᱠᱟᱛᱮ ᱰᱟᱭᱞᱚᱜᱽ ᱚᱱᱟ ᱠᱟᱹᱴᱤᱡ ᱩᱭᱦᱟᱹᱨ ᱦᱚᱸ ᱞᱟᱜᱟᱜ ᱜᱮᱭᱟ᱾ ᱛᱚ ᱵᱟᱹᱞᱤᱧ ᱩᱭᱦᱟᱹᱨ ᱫᱟᱲᱮᱭᱟᱜ ᱠᱟᱱᱟ, ᱤᱠᱟᱹ ᱞᱤᱧ ᱠᱷᱚᱡᱚᱜᱼᱟ᱾ ᱰᱟᱭᱞᱚᱜᱽ ᱛᱟᱭᱚᱢ ᱵᱤᱫᱟᱹᱞ ᱩᱭᱦᱟᱹᱨ ᱛᱮᱞᱤᱧ ᱥᱚᱫᱚᱨ ᱫᱟᱲᱮᱭᱟᱜᱼᱟ᱾ ᱵᱟᱡᱮᱱ ᱢᱩᱨᱢᱩ᱾ ᱛᱚ ᱥᱚᱪᱤᱱ ᱢᱩᱨᱢᱩ ᱫᱟᱫᱟ, ᱛᱤᱱᱟᱹᱜ ᱵᱤᱱ ᱜᱤᱫᱽᱨᱟᱹ ᱠᱚᱣᱟ, ᱜᱷᱟᱴᱥᱤᱞᱟᱹ ᱫᱚᱵᱤᱱ ᱦᱮᱡ ᱵᱟᱲᱟ ᱟᱠᱟᱱᱟ ᱥᱮ ᱵᱟᱝ? ᱜᱷᱟᱴᱥᱤᱞᱟᱹ ᱫᱚᱞᱤᱧ ᱪᱟᱞᱟᱣ ᱟᱠᱟᱱᱟ, ᱚᱱᱮ ᱡᱮ ᱟᱵᱚ ᱵᱤᱥᱥᱚ ᱟᱹᱫᱤᱵᱟᱹᱥᱤ ᱫᱤᱵᱚᱥ ᱵᱟᱝ ᱦᱩᱭᱩᱜ ᱛᱟᱦᱮᱸᱫᱼᱟ ᱚᱜᱚᱥᱴ ᱥᱮ ᱥᱮᱯᱴᱮᱢᱵᱚᱨ ᱨᱮ, ᱩᱱ ᱡᱚᱠᱷᱟᱜ ᱞᱤᱧ ᱪᱟᱞᱟᱣ ᱟᱠᱟᱱᱟ᱾ ᱚᱸᱰᱮ ᱯᱨᱳᱜᱨᱟᱢ ᱠᱚᱞᱤᱧ ᱧᱮᱞ ᱠᱟᱜᱼᱟ᱾ ᱚᱸᱰᱮ ᱢᱤᱫᱴᱟᱝ ᱡᱚᱴᱟᱣ ᱠᱚᱲᱟ ᱢᱮᱱᱟᱭ ᱛᱟᱹᱞᱤᱧᱟ ᱜᱷᱟᱴᱥᱤᱞᱟᱹ ᱨᱮ, ᱢᱮᱜᱷᱨᱟᱡᱽ ᱵᱟᱥᱠᱮ, ᱵᱤᱴᱮᱠ ᱠᱞᱟᱥᱢᱮᱴ᱾ ᱛᱚ ᱥᱮᱨᱮᱧ ᱵᱟᱲᱟ ᱠᱟᱜᱼᱟ ᱠᱤᱱ ᱢᱤᱫ ᱵᱟᱨ ᱥᱴᱩᱰᱤᱭᱳ ᱠᱚᱨᱮ, ᱟᱵᱚ ᱨᱚᱢᱮᱥ ᱢᱩᱨᱢᱩᱣᱟᱜ ᱥᱴᱩᱰᱤᱭᱳ ᱠᱚᱨᱮ ᱠᱤᱱ ᱥᱮᱨᱮᱧ ᱵᱟᱲᱟ ᱠᱟᱜᱼᱟ᱾ ᱩᱱᱠᱩ ᱚᱲᱟᱜ ᱪᱟᱞᱟᱣ ᱦᱩᱭ ᱟᱠᱟᱱᱟ, ᱟᱵᱚ ᱡᱚ ᱢᱮᱜᱷᱨᱟᱡᱽ ᱵᱟᱥᱠᱮ ᱛᱟᱠᱚ ᱚᱲᱟᱜ, ᱠᱞᱟᱥᱢᱮᱴ ᱠᱚᱲᱟ ᱠᱟᱱᱟ ᱠᱤᱱ᱾ ᱛᱚ ᱚᱸᱰᱮ ᱪᱟᱞᱟᱣ ᱠᱟᱛᱮᱫ ᱜᱮ ᱚᱱᱟ ᱜᱷᱟᱴᱥᱤᱞᱟᱹ ᱨᱮᱱᱟᱜ ᱯᱨᱳᱜᱨᱟᱢ ᱠᱚ ᱮᱴᱮᱱᱰ ᱦᱩᱭ ᱟᱠᱟᱱᱟ, ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱨᱮ ᱦᱩᱭᱩᱜ ᱛᱟᱦᱮᱸᱫᱼᱟ᱾ ᱱᱮᱛᱟᱨ ᱦᱩᱭᱩᱜ ᱠᱟᱱᱟ ᱥᱮ ᱵᱟᱝ ᱵᱟᱹᱞᱤᱧ ᱞᱟᱹᱭ ᱫᱟᱲᱮᱭᱟᱜᱼᱟ᱾ ᱢᱚᱦᱮᱥᱣᱚᱨ ᱢᱩᱨᱢᱩ ᱜᱚᱢᱠᱮ ᱡᱚᱦᱟᱨ ᱜᱮ, ᱡᱚᱦᱟᱨ ᱜᱮ᱾ ᱛᱟᱨᱟᱱᱤ ᱦᱟᱸᱥᱫᱟ ᱫᱟᱫᱟ, ᱟᱹᱵᱤᱱᱟᱜ ᱢᱚᱨᱟᱞ ᱰᱟᱭᱞᱚᱜᱽ ᱟᱹᱰᱤ ᱵᱷᱟᱹᱜᱤ ᱠᱩᱥᱤᱭᱟᱞᱤᱧ᱾ ᱟᱹᱰᱤ ᱟᱹᱰᱤ ᱵᱮᱥ, ᱟᱹᱰᱤ ᱟᱹᱰᱤ ᱥᱟᱨᱦᱟᱣ ᱳᱭᱮᱥᱴ ᱵᱮᱝᱜᱚᱞ ᱯᱩᱨᱩᱞᱤᱭᱟᱹ ᱠᱷᱚᱱ᱾ ᱥᱚᱨᱮᱱ ᱵᱚᱭ ᱞᱤᱥᱴ ᱫᱟᱫᱟ, ᱠᱚᱢᱮᱱᱴ ᱯᱟᱲᱦᱟᱣ ᱵᱷᱤᱰᱤᱭᱳ ᱪᱮᱫᱟᱜ ᱵᱟᱹᱵᱤᱱ ᱵᱮᱱᱟᱣ? ᱟᱹᱞᱤᱧ ᱫᱷᱟᱱᱵᱟᱫᱽ ᱠᱷᱚᱱ᱾ ᱠᱚᱢᱮᱱᱴ ᱯᱟᱲᱦᱟᱣ ᱵᱷᱤᱰᱤᱭᱳ ᱪᱮᱛᱟᱱ ᱨᱮ ᱠᱚᱢᱮᱱᱴ ᱡᱩᱫᱤ, ᱢᱟᱱᱮ, ᱡᱤᱱᱤᱥᱴᱟ ᱦᱩᱭᱩᱜ ᱠᱟᱱᱟ, ᱡᱩᱫᱤ 10 ᱞᱳᱠ ᱠᱚᱢᱮᱱᱴ ᱟᱠᱚ, 10ᱴᱤ ᱵᱷᱤᱰᱤᱭᱳ ᱵᱮᱱᱟᱣ 10 ᱫᱤᱱ ᱞᱟᱜᱟᱜᱼᱟ, ᱛᱚ ᱢᱤᱫ ᱫᱤᱱ ᱨᱮᱢᱟ ᱵᱟᱝ ᱪᱟᱵᱟᱜᱼᱟ᱾ ᱛᱚ ᱚᱠᱟ ᱠᱚ ᱚᱱᱟ ᱠᱚ ᱤᱢᱯᱚᱨᱴᱮᱱᱴ ᱞᱤᱧ ᱵᱩᱡᱷᱟᱹᱣᱮᱫᱼᱟ, ᱚᱱᱟ ᱠᱚᱫᱚ ᱞᱤᱧ ᱠᱚᱢᱮᱰᱤ, ᱵᱷᱤᱰᱤᱭᱳ ᱞᱤᱧ ᱵᱮᱱᱟᱣᱮᱫᱼᱟ᱾ ᱡᱚᱛᱚ ᱵᱷᱤᱰᱤᱭᱳ ᱵᱮᱱᱟᱣ ᱵᱟᱭ ᱡᱩᱛᱩᱜᱼᱟ, ᱛᱚ ᱚᱱᱟ ᱠᱷᱟᱹᱛᱤᱨ ᱠᱟᱹᱴᱤᱡ ᱤᱠᱟᱹ ᱞᱤᱧ ᱠᱷᱚᱡᱚᱜᱼᱟ᱾ ᱟᱪᱪᱷᱟ, ᱦᱟᱸᱥᱫᱟ ᱵᱟᱹᱵᱩ, ᱫᱟᱫᱟ, ᱱᱚᱣᱟ ᱵᱟᱛᱭᱟ ᱞᱟᱹᱜᱤᱫ ᱠᱚᱢᱮᱰᱤ ᱵᱮᱱᱟᱣ ᱵᱤᱱ᱾ ᱧᱮᱞ ᱦᱩᱭᱩᱜᱼᱟ, ᱭᱚᱥ ᱵᱟᱠᱷᱨᱟ ᱵᱮᱱᱟᱣ ᱦᱩᱭᱩᱜᱼᱟ᱾ ᱢᱚᱦᱮᱥᱣᱚᱨ ᱢᱩᱨᱢᱩ ᱜᱚᱢᱠᱮ, ᱡᱚᱦᱟᱨ ᱜᱮ᱾ ᱡᱚᱦᱟᱨ ᱜᱮ ᱢᱚᱦᱮᱥᱣᱚᱨ ᱢᱩᱨᱢᱩ, ᱴᱷᱤᱠᱟᱹ ᱧᱚᱜᱮᱫ ᱵᱮᱱᱟᱞᱤᱧ᱾ ᱛᱚ ᱱᱚᱣᱟ ᱟᱹᱛᱩ ᱥᱩᱨ ᱨᱮᱱ ᱜᱮ, ᱦᱚᱞᱟ ᱜᱮ ᱟᱹᱵᱤᱱ ᱨᱮᱱ ᱫᱟᱫᱟ ᱪᱮᱫ ᱪᱚᱝ ᱟᱹᱞᱤᱧ ᱴᱷᱮᱱ ᱯᱷᱳᱱ ᱠᱟᱛᱮᱫ ᱠᱤᱱ ᱞᱟᱹᱭᱮᱫ ᱛᱟᱦᱮᱸᱜᱼᱟ, ᱟᱞᱮᱭᱤᱡ ᱠᱚᱲᱟᱣᱟᱜ ᱠᱟᱛᱷᱟ ᱠᱟᱹᱴᱤᱡ ᱵᱩᱡᱷᱟᱹᱣ ᱵᱤᱱ ᱥᱮ, ᱪᱮᱫ ᱠᱚᱭ ᱪᱤᱠᱟᱹᱭᱟ ᱪᱮᱫ ᱵᱟᱝ, ᱨᱚᱯᱚᱲ ᱵᱟᱲᱟᱜ ᱵᱤᱱ ᱛᱟᱞᱟᱨᱮ ᱛᱟᱞᱟᱨᱮ᱾ ᱦᱳᱭ, ᱛᱟᱞᱟ ᱠᱚᱨᱮ ᱢᱟ ᱯᱷᱳᱱ ᱦᱚᱸ ᱵᱟᱹᱵᱤᱱ ᱯᱷᱳᱱᱮᱫ ᱫᱚ, ᱪᱤᱠᱟᱹᱭᱮᱱᱟ ᱵᱤᱱ, ᱠᱷᱚᱵᱚᱨ ᱠᱚ ᱵᱟᱝ ᱵᱟᱲᱟᱭᱚᱜ ᱠᱟᱱᱟ᱾ ᱟᱪᱪᱷᱟ, ᱢᱚᱦᱮᱥᱣᱚᱨ ᱢᱩᱨᱢᱩ ᱜᱚᱢᱠᱮ, ᱟᱹᱵᱤᱱ ᱵᱟᱠᱷᱨᱟ ᱚᱱᱟ ᱢᱮᱥᱮᱡᱽ᱾ ᱤᱱᱰᱤᱭᱟᱱ ᱜᱮᱢᱟᱨᱥ, ᱦᱮᱞᱳ ᱫᱟᱫᱟ, ᱤᱭᱩᱴᱩᱵᱽ ᱨᱮᱫᱚ ᱪᱮᱫ ᱞᱮᱠᱟ ᱤᱱᱠᱚᱢ ᱦᱩᱭᱩᱜ ᱠᱟᱱᱟ? ᱤᱭᱩᱴᱩᱵᱽ ᱨᱮ ᱯᱨᱚᱯᱷᱮᱥᱚᱱᱟᱞ ᱥᱴᱟᱭᱤᱞ ᱛᱮ ᱡᱟᱦᱟᱸᱭ ᱠᱚᱠᱚ ᱠᱟᱹᱢᱤᱭᱟ, ᱢᱟᱱᱮ ᱰᱤᱯᱞᱤ ᱢᱚᱱᱮ ᱮᱢ ᱠᱟᱛᱮ ᱡᱩᱫᱤ ᱠᱚ ᱠᱟᱹᱢᱤ ᱠᱷᱟᱱ ᱫᱚ ᱤᱱᱠᱚᱢ ᱫᱚ ᱢᱮᱱᱟᱜ ᱠᱟᱜᱼᱟ, ᱯᱷᱩᱞ ᱜᱮᱨᱮᱱᱴᱤ᱾ ᱟᱪᱪᱷᱟ, ᱢᱮᱰᱤᱴᱮᱥᱚᱱ ᱮᱱᱰ ᱨᱤᱞᱟᱠᱥᱮᱥᱚᱱ ᱢᱤᱭᱩᱡᱤᱠ, ᱵᱟᱹᱵᱩ ᱟᱹᱵᱤᱱ ᱫᱚ ᱱᱚᱝᱠᱟ ᱵᱷᱤᱰᱤᱭᱳ ᱵᱮᱱᱟᱣ ᱛᱟᱵᱚᱱ ᱵᱤᱱ, ᱟᱹᱰᱤ ᱱᱟᱯᱟᱭ ᱵᱩᱡᱷᱟᱹᱜ ᱠᱟᱱᱟ᱾ ᱟᱪᱪᱷᱟ, ᱱᱩᱠᱤᱱ ᱫᱚ ᱦᱟᱸᱜ ᱟᱹᱰᱤ ᱱᱟᱯᱟᱭ ᱜᱚᱢᱠᱮ ᱛᱟᱹᱠᱤᱱ ᱠᱤᱱ ᱞᱟᱹᱭ ᱠᱟᱜᱼᱟ᱾ ᱱᱚᱝᱠᱟᱱᱟᱜ ᱜᱮ ᱦᱟᱸᱜ ᱞᱤᱧ ᱵᱮᱱᱟᱣᱮᱫᱼᱟ, ᱡᱟᱦᱟᱸ ᱞᱤᱧ ᱪᱮᱥᱴᱟᱭᱮᱫᱼᱟ, ᱢᱚᱨᱟᱞ ᱵᱷᱤᱰᱤᱭᱳ ᱠᱚ ᱟᱯᱮ ᱠᱚ ᱥᱤᱠᱷᱱᱟᱹᱛᱚᱜ ᱵᱟᱠᱷᱨᱟ, ᱫᱤᱥᱚᱢ ᱦᱚᱲ᱾ ᱢᱚᱦᱮᱥᱣᱚᱨ ᱢᱩᱨᱢᱩ, ᱟᱹᱰᱤᱜᱟᱱ ᱠᱚ ᱨᱳᱥᱴ ᱠᱮᱫ ᱢᱮ ᱫᱚ᱾ ᱢᱚᱦᱮᱥᱣᱚᱨ ᱢᱩᱨᱢᱩ, ᱨᱳᱥᱴ ᱦᱚᱲ ᱫᱚᱠᱚ ᱨᱳᱥᱴ ᱜᱮᱭᱟ᱾ ᱠᱟᱹᱢᱤ ᱡᱟᱦᱟᱸᱭᱟᱜ ᱨᱳᱥᱴ, ᱩᱱᱤ ᱫᱚᱭ ᱨᱳᱥᱴᱟᱭ᱾ ᱟᱨ ᱡᱟᱦᱟᱸᱭᱟᱜ ᱠᱟᱹᱢᱤ ᱠᱚᱢᱮᱰᱤ ᱵᱮᱱᱟᱣ, ᱩᱱᱤ ᱫᱚᱭ ᱠᱚᱢᱮᱰᱤᱭᱟᱭ᱾ ᱡᱟᱦᱟᱸᱭᱟᱜ ᱠᱟᱹᱢᱤ ᱟᱞᱵᱚᱢ ᱵᱮᱱᱟᱣ, ᱩᱱᱤ ᱫᱚ ᱟᱞᱵᱚᱢᱮ ᱵᱮᱱᱟᱣᱟ᱾ ᱨᱳᱥᱴ ᱦᱚᱲᱟᱜ ᱫᱚ ᱨᱳᱥᱴ ᱠᱟᱹᱢᱤ, ᱚᱱᱟ ᱨᱮᱫᱚ ᱪᱮᱫ ᱦᱚᱸ ᱤᱯᱷᱮᱠᱴ ᱵᱟᱭ ᱯᱟᱲᱟᱜᱼᱟ, ᱚᱱᱟ ᱨᱮᱫᱚ ᱚᱥᱩᱵᱤᱫᱷᱟ ᱫᱚ ᱪᱮᱫ ᱦᱚᱸ ᱵᱟᱹᱱᱩᱜᱼᱟ᱾ ᱡᱟᱦᱟᱸᱭ ᱨᱳᱥᱴᱟᱭ ᱢᱮᱱᱛᱮ ᱟᱵᱚ ᱵᱷᱤᱰᱤᱭᱳ ᱵᱮᱱᱟᱣ ᱵᱚᱱ ᱵᱚᱱᱫᱟ, ᱚᱱᱠᱟ ᱫᱚ ᱵᱟᱝᱟ᱾ ᱟᱪᱪᱷᱟ, ᱢᱤ ᱦᱮᱢᱵᱨᱚᱢ ᱫᱟᱫᱟ, ᱡᱚᱦᱟᱨ ᱜᱮ᱾ ᱡᱚᱦᱟᱨ ᱜᱮ᱾ ᱪᱟᱸᱫᱽᱨᱟᱭ ᱥᱚᱨᱮᱱ ᱚᱯᱷᱤᱥᱤᱭᱟᱞ, ᱥᱟᱱᱟᱢ ᱠᱚᱢᱮᱰᱤ ᱢᱮᱢᱵᱟᱨᱥ ᱠᱚ ᱟᱹᱰᱤ ᱟᱹᱰᱤ ᱥᱟᱨᱦᱟᱣ᱾ ᱟᱨᱦᱚᱸ ᱚᱱᱠᱟ ᱜᱮ ᱱᱟᱯᱟᱭ ᱱᱟᱯᱟᱭ ᱠᱚᱢᱮᱰᱤ ᱟᱯᱞᱳᱰ ᱛᱟᱵᱚᱱ ᱵᱤᱱ, ᱱᱤᱦᱟᱹᱛᱤ ᱟᱯᱞᱳᱰ ᱦᱩᱭᱩᱜᱼᱟ᱾ ᱚᱱᱛᱚᱨ ᱠᱟᱛᱷᱟ, ᱫᱟᱫᱟ ᱟᱯᱮ ᱥᱮᱫ ᱫᱚ ᱡᱟᱹᱯᱩᱫ ᱠᱚᱫᱚ ᱪᱮᱫ ᱞᱮᱠᱟ ᱦᱩᱭᱩᱜ ᱠᱟᱱᱟ? ᱟᱹᱰᱤ ᱢᱚᱡᱽ ᱦᱩᱭᱩᱜ ᱠᱟᱱᱟ, ᱟᱹᱰᱤ ᱱᱟᱯᱟᱭ ᱦᱩᱭᱩᱜ ᱠᱟᱱᱟ᱾ ᱡᱟᱹᱯᱤᱫ ᱢᱮᱱᱫᱚ ᱯᱩᱨᱟᱹ ᱛᱟᱜᱽᱲᱟ ᱦᱩᱭᱩᱜ ᱠᱟᱱᱟ, ᱚᱲᱟᱜ ᱠᱷᱚᱱ ᱵᱟᱞᱮ ᱚᱰᱚᱠ ᱫᱟᱲᱮᱭᱟᱜ ᱠᱟᱱᱟ, ᱢᱟᱱᱮ ᱟᱹᱰᱤ ᱢᱚᱡᱽ, ᱟᱹᱰᱤ ᱨᱳᱢᱟᱱᱴᱤᱠ ᱡᱟᱹᱯᱩᱫ, ᱵᱟᱦᱨᱮ ᱜᱮ ᱵᱟᱞᱮ ᱚᱰᱚᱠ ᱫᱟᱲᱮᱭᱟᱜ ᱠᱟᱱᱟ, ᱥᱩᱴᱤᱝ ᱦᱚᱸ ᱵᱟᱞᱮ ᱫᱟᱲᱮᱭᱟᱜ ᱠᱟᱱᱟ, ᱢᱟᱱᱮ ᱟᱹᱰᱤ ᱵᱮᱥ, ᱢᱟᱱᱮ ᱡᱟᱹᱯᱩᱫ, ᱠᱷᱟᱛᱟᱨᱱᱟᱠ ᱡᱟᱹᱯᱩᱫ᱾ ᱚᱱᱛᱚᱨ ᱠᱟᱛᱷᱟ, ᱰᱤᱥᱠᱳ ᱰᱤᱡᱮ ᱯᱨᱚᱰᱟᱠᱥᱚᱱ, ᱫᱟᱫᱟ ᱵᱟᱛᱤᱭᱟ ᱫᱚ ᱢᱤᱫᱴᱟᱝ ᱠᱚᱢᱮᱰᱤ ᱵᱮᱱᱟᱣ ᱱᱤᱦᱟᱹᱛᱤ᱾ ᱚᱱᱞᱟᱭᱤᱱ ᱟᱨᱱᱤᱝ, ᱦᱮᱞᱳ ᱫᱟᱫᱟ, ᱪᱮᱫ ᱞᱮᱠᱟ ᱠᱷᱚᱵᱚᱨ? ᱵᱮᱥ ᱜᱮᱭᱟ ᱠᱷᱚᱵᱚᱨ ᱠᱚ᱾ ᱱᱚᱵᱤᱱ ᱢᱩᱨᱢᱩ, ᱫᱟᱫᱟ ᱠᱚᱨᱚ ᱥᱚᱨᱮᱱ ᱟᱹᱞᱤᱧ ᱦᱟᱭ ᱠᱟᱹᱴᱤᱡ ᱞᱤᱧ ᱞᱟᱹᱭᱟᱭ ᱵᱤᱱ᱾ ᱴᱷᱤᱠ ᱜᱮᱭᱟ, ᱱᱤᱦᱟᱹᱛ ᱞᱤᱧ ᱞᱟᱹᱭᱟᱭᱟ᱾ ᱩᱱᱠᱤᱱ ᱞᱤᱧ ᱞᱟᱹᱭᱟᱫ ᱠᱤᱱ ᱛᱟᱦᱮᱸᱜᱼᱟ ᱞᱟᱭᱤᱵᱷ ᱨᱮ ᱦᱤᱡᱩᱜ ᱵᱟᱠᱷᱨᱟ ᱤᱧ ᱥᱟᱞᱟᱜ ᱛᱮ, ᱢᱮᱱᱠᱷᱟᱱ ᱚᱠᱛᱚ ᱠᱚ ᱵᱟᱹᱠᱤᱱ ᱮᱢ ᱞᱮᱱᱟ ᱯᱟᱞᱮ, ᱚᱱᱟ ᱠᱷᱟᱹᱛᱤᱨ ᱵᱟᱹᱠᱤᱱ ᱦᱮᱡ ᱫᱟᱲᱮ ᱠᱟᱣᱟ᱾ ᱫᱟᱫᱟ ᱠᱚᱨᱚ ᱥᱚᱨᱮᱱ᱾ ᱟᱪᱪᱷᱟ, ᱦᱟᱸᱥᱫᱟ ᱠᱚᱢᱮᱰᱤ, ᱟᱢᱟᱜ ᱵᱷᱤᱰᱤᱭᱳ ᱨᱮᱫᱚ ᱦᱤᱨᱳᱭᱤᱱ ᱫᱚ ᱦᱤᱞᱤ ᱠᱟᱱ ᱜᱮᱭᱟᱭ ᱥᱮ ᱵᱟᱝ? ᱵᱟᱝ, ᱵᱟᱝ, ᱦᱤᱞᱤ ᱠᱚᱫᱚ ᱵᱟᱝ ᱠᱟᱱᱟ ᱠᱚ᱾ ᱵᱟᱝ ᱠᱟᱱᱟ ᱠᱚ ᱦᱤᱞᱤ ᱠᱚᱫᱚ, ᱱᱚᱝᱠᱟ ᱜᱮ ᱠᱚᱢᱮᱰᱤ ᱮᱠᱴᱚᱨ ᱠᱟᱱᱟ ᱠᱚ, ᱱᱚᱝᱠᱟ ᱮᱠᱴᱚᱨ ᱟᱹᱜᱩ ᱠᱟᱛᱮᱫ ᱠᱚᱢᱮᱰᱤ ᱠᱚᱨᱟᱣ ᱦᱩᱭᱩᱜ ᱠᱟᱱᱟ, ᱦᱤᱞᱤ ᱨᱳᱞ ᱠᱚ ᱮᱢ ᱦᱩᱭᱩᱜ ᱠᱟᱱᱟ, ᱟᱫᱚ ᱦᱤᱞᱤ ᱠᱚᱫᱚ ᱦᱟᱸᱜ ᱵᱟᱝ ᱠᱟᱱᱟ ᱠᱚ᱾ ᱛᱟᱨᱟᱥ ᱩᱯᱟᱞ ᱮᱱᱴᱟᱨᱴᱮᱱᱢᱮᱱᱴ, ᱫᱟᱫᱟ ᱥᱠᱩᱞ ᱚᱲᱟᱜ ᱨᱮᱫᱚ ᱪᱮᱫ ᱵᱤᱱ ᱪᱤᱠᱟᱹᱭᱮᱫᱟ ᱭᱚᱥ ᱠᱷᱟᱹᱛᱤᱨ? ᱪᱮᱫ ᱵᱤᱱ ᱪᱤᱠᱟᱹᱭᱮᱫᱟ ᱭᱚᱥ ᱠᱷᱟᱹᱛᱤᱨ ᱥᱮ? ᱥᱠᱩᱞ ᱚᱲᱟᱜ ᱫᱚ ᱵᱟᱝ ᱠᱟᱱᱟ ᱱᱚᱣᱟ ᱫᱚ, ᱚᱲᱟᱜ ᱠᱟᱱᱟ, ᱫᱩᱣᱟᱹᱨ ᱯᱟᱥᱴᱟ ᱨᱮᱞᱤᱧ ᱫᱩᱲᱩᱵ ᱠᱟᱱᱟ, ᱟᱞᱮ ᱚᱲᱟᱜ ᱜᱮ᱾ ᱢᱮᱱᱫᱚ ᱠᱚᱨᱮᱱᱴ ᱵᱟᱹᱱᱩᱜᱼᱟ ᱥᱮ, ᱨᱩᱢ ᱵᱷᱤᱛᱤᱨ ᱨᱮ ᱡᱟᱦᱟᱸ ᱥᱮᱴᱚᱯ ᱞᱤᱧ ᱫᱚᱦᱚ ᱞᱮᱫᱼᱟ ᱞᱟᱭᱤᱵᱷ ᱯᱨᱳᱜᱨᱟᱢ ᱵᱟᱠᱷᱨᱟ, ᱚᱱᱟ ᱥᱮᱴᱚᱯ ᱵᱟᱹᱞᱤᱧ ᱥᱳ ᱫᱟᱲᱮᱭᱟᱜᱼᱟ᱾ ᱚᱱᱟ ᱨᱩᱢ ᱵᱷᱤᱛᱤᱨ ᱨᱮ ᱛᱟᱦᱮᱱᱟ, ᱠᱚᱨᱮᱱᱴ ᱵᱟᱹᱱᱩᱜᱼᱟ᱾ ᱛᱚ ᱥᱟᱱ ᱞᱟᱭᱤᱴ ᱡᱟᱦᱟᱸ ᱵᱟᱹᱭ ᱵᱟᱹᱭ ᱦᱤᱡᱩᱜ ᱠᱟᱱᱟ, ᱚᱱᱟ ᱞᱟᱭᱤᱴ ᱤᱫᱤ ᱠᱟᱛᱮᱫ ᱜᱮ ᱱᱚᱰᱮ ᱠᱟᱹᱴᱤᱡ ᱵᱟᱦᱨᱮ ᱯᱟᱥᱴᱟ ᱨᱮᱞᱤᱧ ᱫᱩᱲᱩᱵ ᱟᱠᱟᱱᱟ᱾ ᱦᱟᱸᱥᱫᱟ ᱠᱚᱢᱮᱰᱤ, ᱟᱢᱟᱜ ᱵᱷᱤᱰᱤᱭᱳ ᱨᱮᱫᱚ ᱦᱤᱨᱳᱭᱤᱱ, ᱟᱪᱪᱷᱟ, ᱚᱱᱟ ᱪᱟᱵᱟᱭᱮᱱᱟ᱾ ᱥᱩᱨᱟᱹᱭ ᱦᱟᱸᱥᱫᱟ, ᱫᱟᱫᱟ ᱱᱟᱯᱟᱭ ᱜᱮᱭᱟᱢ? ᱱᱟᱯᱟᱭ ᱜᱤᱭᱟᱹᱧ᱾ ᱥᱩᱵᱨᱚᱛ ᱢᱩᱨᱢᱩ, ᱫᱟᱫᱟ ᱢᱤᱫᱴᱟᱝ ᱠᱚᱢᱮᱰᱤ ᱵᱟᱝᱠᱷᱟᱱ ᱥᱚᱝ ᱵᱷᱤᱰᱤᱭᱳ ᱞᱟᱹᱜᱤᱫ ᱛᱤᱱᱟᱹᱜ ᱵᱤᱱ ᱦᱟᱛᱟᱣᱟ? ᱟᱹᱵᱤᱱ ᱛᱮᱜᱮ ᱥᱩᱴᱤᱝ ᱠᱚᱫᱚ ᱡᱷᱚᱛᱚ ᱵᱤᱱ ᱠᱚᱨᱟᱣᱟ, ᱪᱤᱠᱟᱹᱛᱮ ᱠᱚᱱᱴᱟᱠᱴ ᱵᱮᱱᱟᱣ? ᱟᱪᱪᱷᱟ, ᱠᱚᱱᱴᱟᱠᱴ ᱵᱤᱱ, ᱱᱚᱣᱟ ᱠᱚ ᱵᱤᱡᱽᱱᱮᱥ ᱤᱱᱠᱩᱣᱟᱨᱤ ᱡᱤᱱᱤᱥ ᱠᱟᱱᱟ, ᱱᱚᱣᱟ ᱠᱚᱫᱚ ᱯᱟᱨᱥᱚᱱᱟᱞ ᱨᱚᱯᱚᱲ ᱞᱮᱠᱷᱟᱱ ᱱᱟᱯᱟᱭᱚᱜᱼᱟ᱾ ᱱᱚᱝᱠᱟ ᱰᱤᱥᱠᱚᱥ ᱫᱚ ᱟᱹᱰᱤ ᱴᱟᱭᱤᱢ ᱮ ᱦᱟᱛᱟᱣᱟ, ᱚᱠᱛᱚ ᱦᱟᱛᱟᱣᱟ, ᱮᱴᱟᱜ ᱦᱚᱲᱟᱜ ᱢᱮᱥᱮᱡᱽ ᱵᱟᱹᱞᱤᱧ ᱯᱟᱲᱦᱟᱣ ᱫᱟᱲᱮᱭᱟᱜᱼᱟ᱾ ᱚᱱᱟ ᱠᱷᱟᱹᱛᱤᱨ ᱚᱱᱟ ᱠᱚᱫᱚ ᱯᱟᱨᱥᱚᱱᱟᱞ ᱠᱚᱱᱴᱟᱠᱴ ᱵᱤᱱ ᱥᱩᱵᱨᱚᱛ ᱢᱩᱨᱢᱩ ᱜᱚᱢᱠᱮ, ᱟᱨᱟᱢ ᱥᱮ ᱚᱱᱟ ᱵᱤᱥᱚᱭ ᱛᱮᱵᱚᱱ ᱨᱚᱯᱚᱲᱟ᱾ ᱟᱪᱪᱷᱟ, ᱵᱳᱭᱫᱚᱱᱟᱛᱷ ᱵᱮᱥᱨᱟ, ᱫᱟᱫᱟ ᱫᱟᱠᱟ ᱠᱚᱫᱚᱢ ᱡᱚᱢ ᱠᱮᱫᱟ? ᱦᱚᱸ, ᱥᱮᱛᱟᱜ ᱵᱮᱲᱟ ᱫᱚ ᱦᱟᱸᱜ ᱡᱚᱢ ᱵᱟᱲᱟ ᱦᱩᱭ ᱟᱠᱟᱱᱟ᱾ ᱛᱚ ᱡᱚᱢ ᱵᱟᱲᱟ ᱠᱟᱛᱮ ᱫᱩᱲᱩᱵ ᱦᱩᱭ ᱟᱠᱟᱱᱟ, ᱪᱮᱫᱟᱜ ᱥᱮ ᱱᱚᱣᱟ ᱞᱟᱭᱤᱵᱷ ᱯᱨᱳᱜᱨᱟᱢ ᱫᱚ ᱟᱹᱰᱤᱜᱟᱱ ᱪᱟᱹᱞᱩᱜ ᱜᱮᱭᱟ ᱥᱮ, ᱪᱟᱨᱡᱽ ᱠᱚ ᱛᱟᱦᱮᱱ ᱠᱷᱟᱱ᱾ ᱢᱚᱦᱮᱥᱣᱚᱨ ᱢᱩᱨᱢᱩ, ᱟᱫᱚ FIR ᱮᱢᱟ ᱢᱮᱱᱛᱮ ᱫᱚ ᱪᱤᱠᱟᱹᱭᱮᱱᱟ? ᱚᱱᱟ ᱫᱚ ᱥᱟᱭᱞᱮᱱᱴ ᱮᱱᱟ, ᱚᱱᱟ ᱫᱚ ᱥᱟᱭᱞᱮᱱᱴ ᱮᱱᱟ, ᱚᱥᱩᱵᱤᱫᱷᱟ ᱵᱟᱹᱱᱩᱜᱼᱟ᱾ ᱡᱟᱦᱟᱸ ᱵᱟᱠᱷᱨᱟ FIR ᱮᱢ ᱨᱮᱱᱟᱜ ᱯᱞᱟᱱᱤᱝ ᱦᱩᱭ ᱞᱮᱱᱟ, ᱡᱮ ᱵᱷᱤᱰᱤᱭᱳ ᱡᱩᱫᱤ ᱵᱟᱝ ᱯᱮ ᱰᱤᱞᱤᱴ ᱮᱜᱼᱟ, ᱛᱚ ᱟᱹᱞᱤᱧ ᱚᱠᱟ ᱦᱟᱸᱜ ᱵᱟᱹᱞᱤᱧ ᱠᱩᱥᱤ ᱠᱟᱣᱜᱼᱟ, ᱡᱩᱫᱤ ᱦᱟᱸᱜ ᱵᱟᱝ ᱯᱮ ᱰᱤᱞᱤᱴ ᱮᱜᱼᱟ, ᱛᱚᱵᱮ ᱫᱚ FIR ᱞᱤᱧ ᱮᱢᱟ᱾ ᱢᱮᱱᱠᱷᱟᱱ ᱩᱱᱠᱤᱱ ᱜᱚᱢᱠᱮ ᱛᱟᱹᱠᱤᱱ ᱡᱟᱦᱟᱸᱭ ᱠᱤᱱ ᱨᱳᱥᱴ ᱞᱮᱜᱼᱟ, ᱩᱱᱠᱤᱱ ᱠᱤᱱ ᱰᱤᱞᱤᱴ ᱠᱮᱜᱼᱟ᱾ ᱰᱤᱞᱤᱴ ᱯᱚᱨᱮ ᱟᱹᱠᱤᱱ ᱢᱤᱫᱴᱮᱱ ᱢᱮᱞ ᱠᱤᱱ ᱵᱷᱮᱡᱟ ᱠᱮᱜᱼᱟ, ᱚᱱᱟ ᱢᱮᱞ ᱟᱹᱞᱤᱧ ᱴᱷᱮᱱ ᱦᱚᱸ ᱦᱮᱱᱟᱜᱼᱟ᱾ ᱟᱹᱞᱤᱧ ᱫᱚ ᱵᱟᱹᱞᱤᱧ ᱥᱚᱫᱚᱨ ᱠᱟᱜᱼᱟ, ᱟᱹᱠᱤᱱ ᱫᱚᱠᱤᱱ ᱥᱚᱫᱚᱨ ᱠᱮᱜᱼᱟ, ᱟᱹᱞᱤᱧ ᱫᱚ ᱵᱟᱹᱞᱤᱧ ᱥᱚᱫᱚᱨ ᱠᱟᱜᱼᱟ᱾ ᱟᱹᱞᱤᱧ ᱴᱷᱮᱱ ᱢᱮᱱᱟᱜᱼᱟ, ᱰᱤᱴᱮᱞᱥ ᱞᱤᱥᱴ ᱦᱮᱱᱟᱜ ᱠᱟᱜᱼᱟ ᱚᱱᱟ᱾ ᱛᱚ ᱚᱱᱟᱨᱮ ᱡᱟᱦᱟᱸ ᱞᱤᱧ ᱚᱞ ᱞᱮᱜᱼᱟ ᱡᱮ ᱰᱤᱞᱤᱴ ᱵᱤᱱ, ᱵᱟᱠᱷᱟᱡ ᱫᱚ ᱦᱟᱸᱜ ᱞᱤᱧ FIR ᱞᱤᱧ ᱮᱢᱟ᱾ ᱩᱱᱠᱤᱱ ᱠᱤᱱ ᱰᱤᱞᱤᱴ ᱠᱮᱜᱼᱟ, ᱠᱟᱛᱷᱟ ᱠᱤᱱ ᱟᱸᱡᱚᱢ ᱠᱮᱜᱼᱟ, ᱵᱷᱟᱹᱜᱤ ᱵᱩᱫᱽᱫᱷᱤ ᱜᱮᱭᱟᱱ ᱢᱮᱱᱟᱜ ᱛᱟᱹᱠᱤᱱᱟ, ᱩᱱᱠᱤᱱ ᱦᱚᱸ ᱵᱩᱡᱷᱟᱹᱣ ᱵᱟᱲᱟ ᱜᱚᱢᱠᱮ ᱠᱟᱱᱟ ᱠᱤᱱ᱾ ᱚᱱᱟ ᱠᱷᱟᱹᱛᱤᱨ ᱟᱹᱞᱤᱧᱟᱜ ᱠᱟᱛᱷᱟ ᱠᱤᱱ ᱟᱸᱡᱚᱢ ᱠᱮᱜᱼᱟ᱾ ᱚᱱᱟ ᱠᱷᱟᱹᱛᱤᱨ ᱟᱹᱠᱤᱱ ᱟᱹᱞᱤᱧᱟᱜ ᱠᱟᱛᱷᱟ ᱠᱤᱱ ᱟᱸᱡᱚᱢ ᱠᱮᱫ ᱠᱷᱟᱹᱛᱤᱨ ᱟᱹᱞᱤᱧ ᱦᱚᱸ ᱟᱹᱠᱤᱱᱟᱜ ᱠᱟᱛᱷᱟ ᱫᱚᱦᱚ ᱦᱤᱥᱟᱹᱵ ᱛᱮ ᱵᱟᱹᱞᱤᱧ FIR ᱞᱮᱜᱼᱟ᱾ ᱤᱱᱟᱹᱜᱮ ᱠᱟᱛᱷᱟ ᱫᱚ᱾ ᱢᱤ ᱦᱮᱢᱵᱨᱚᱢ ᱫᱟᱫᱟ, ᱟᱯᱮ ᱥᱮᱫ ᱫᱚ ᱚᱠᱟ ᱞᱮᱠᱟ? ᱫᱟᱜ ᱫᱚ ᱚᱠᱟ ᱞᱮᱠᱟ? ᱵᱮᱥ ᱵᱟᱲᱟ ᱜᱮ? ᱢᱤ ᱦᱮᱢᱵᱨᱚᱢ ᱛᱤᱠᱤᱱ ᱠᱤᱱ ᱞᱟᱹᱭ ᱥᱚᱫᱚᱨ ᱠᱟᱜᱼᱟ᱾ ᱫᱟᱜ ᱫᱚ ᱵᱮᱥ ᱵᱟᱲᱟ ᱜᱮ, ᱢᱮᱱᱫᱚ ᱫᱟᱜᱮᱫ ᱜᱮᱭᱟᱭ᱾ ᱡᱚᱦᱟᱨ ᱜᱮ ᱫᱟᱫᱟ, ᱟᱹᱞᱤᱧ ᱱᱟᱨᱣᱟ ᱠᱷᱚᱱ ᱫᱤᱯᱚᱠ ᱠᱩᱢᱟᱨ ᱢᱩᱨᱢᱩ᱾ ᱨᱟᱢᱪᱚᱸᱫᱽᱨᱚ ᱥᱚᱨᱮᱱ, ᱵᱟᱦᱟᱫᱩᱨ ᱜᱚᱢᱠᱮ, ᱟᱹᱞᱤᱧ ᱫᱚ ᱫᱩᱨᱜᱟᱹ ᱠᱚᱢᱮᱰᱤᱭᱟᱱ ᱛᱤᱥ ᱵᱤᱱ ᱟᱹᱜᱩᱭᱮᱭᱟ ᱟᱹᱵᱤᱱᱟᱜ ᱞᱟᱭᱤᱵᱷ ᱪᱮᱱᱮᱞ ᱛᱮ? ᱫᱩᱨᱜᱟᱹ ᱠᱚᱢᱮᱰᱤᱭᱟᱱ ᱢᱮᱱᱫᱚ ᱩᱱᱠᱤᱱᱟᱜ ᱠᱚᱱᱴᱟᱠᱴ ᱵᱟᱹᱞᱤᱧ ᱧᱟᱢ ᱠᱟᱜᱼᱟ᱾ ᱠᱞᱟᱥᱢᱮᱴ ᱠᱚᱲᱟ ᱠᱟᱱᱟᱭ, ᱠᱤᱥ ᱨᱮᱞᱮ ᱚᱞᱚᱜ ᱛᱟᱦᱮᱸᱜᱼᱟ ᱵᱷᱩᱵᱽᱱᱮᱥᱚᱨ ᱨᱮ᱾ ᱛᱚ ᱩᱱᱠᱤᱱ ᱢᱟ ᱦᱟᱸᱜ ᱵᱟᱹᱞᱤᱧ ᱧᱟᱢ ᱠᱟᱜ ᱠᱤᱱᱟ, ᱩᱱᱠᱤᱱ ᱫᱚ ᱵᱟᱞᱮᱥᱚᱨ ᱰᱤᱥᱴᱨᱤᱠᱴ ᱨᱮ ᱛᱟᱹᱠᱤᱱ᱾ ᱪᱮᱥᱴᱟᱭᱟᱞᱤᱧ ᱩᱱᱠᱤᱱ ᱟᱹᱞᱤᱧ ᱪᱮᱱᱮᱞ ᱛᱮ ᱟᱹᱜᱩ ᱵᱟᱠᱷᱨᱟ᱾ ᱫᱮᱠᱷᱤ, ᱩᱱᱠᱤᱱ ᱢᱟ ᱦᱟᱸᱜ ᱠᱤᱱ ᱢᱟᱥᱴᱚᱨ ᱠᱤᱱ ᱪᱟᱹᱠᱨᱤ ᱠᱟᱜᱼᱟ᱾ ᱛᱚ ᱩᱱᱠᱤᱱ ᱟᱹᱜᱩ ᱠᱟᱛᱮᱫ ᱦᱟᱸᱜ ᱠᱤᱪᱷᱩ ᱞᱤᱧ ᱠᱩᱠᱞᱤ ᱨᱚᱯᱚᱲ ᱞᱤᱧ ᱫᱚᱦᱚᱭᱟ᱾ ᱛᱚ ᱩᱱᱠᱤᱱ ᱧᱟᱢ ᱞᱮᱠᱷᱟᱱ, ᱟᱹᱠᱤᱱᱟᱜ ᱟᱹᱛᱩ ᱦᱟᱸᱜ ᱵᱟᱹᱞᱤᱧ ᱪᱟᱞᱟᱣ ᱟᱠᱟᱱᱟ, ᱮᱰᱨᱮᱥ ᱫᱚᱞᱤᱧ ᱵᱟᱲᱟᱭ ᱜᱮᱭᱟ᱾ ᱢᱚᱦᱮᱥᱣᱚᱨ ᱢᱩᱨᱢᱩ, 100K subscribe complete ᱠᱮᱜᱼᱟᱢ, ᱯᱟᱨᱴᱤ ᱫᱚ ᱛᱤᱥ? ᱯᱟᱨᱴᱤ ᱵᱟᱠᱷᱨᱟ ᱢᱟᱧ ᱞᱟᱹᱭ ᱥᱚᱫᱚᱨ ᱠᱟᱜᱼᱟ, ᱯᱟᱨᱴᱤ ᱵᱟᱭ ᱦᱩᱭ ᱫᱟᱲᱮᱭᱟᱜ ᱠᱟᱱᱟᱭ ᱱᱚᱣᱟ ᱞᱚᱠᱰᱟᱣᱩᱱ ᱠᱷᱟᱹᱛᱤᱨ᱾ ᱫᱮᱠᱷᱤ ᱚᱱᱟ ᱠᱚ ᱪᱟᱵᱟ ᱞᱮᱱ ᱜᱮ ᱪᱮᱫ ᱦᱩᱭᱩᱜ ᱠᱟᱱᱟ᱾ ᱢᱟᱥᱟᱝ ᱦᱮᱢᱵᱨᱚᱢ, ᱠᱚᱝᱜᱨᱟᱪᱩᱞᱮᱥᱚᱱ ᱫᱟᱫᱟ, 100K subscribe ᱟᱹᱰᱤ SEC ᱥᱮ, ᱟᱪᱪᱷᱟ, ᱟᱪᱪᱷᱟ, ᱫᱟᱫᱟ, ᱟᱯᱮ ᱥᱮᱫ ᱦᱚᱭ ᱵᱟᱹᱨᱰᱩ ᱯᱟᱞᱮ, ᱦᱚᱭ ᱵᱟᱹᱨᱰᱩ ᱫᱚ ᱦᱤᱡᱩᱜ ᱠᱟᱱᱟ ᱥᱮ ᱵᱟᱝ? ᱦᱤᱡᱩᱜ ᱠᱟᱱ ᱜᱮᱭᱟ᱾ ᱱᱤᱦᱟᱹᱛᱤ ᱟᱞᱮ ᱢᱟ ᱦᱟᱸᱜ ᱱᱚᱛᱮ ᱨᱮ ᱦᱮᱱᱟᱜ ᱞᱮᱭᱟ, ᱵᱚᱝᱜᱳᱯᱥᱟᱜᱚᱨ, ᱵᱮ ᱚᱯᱷ ᱵᱮᱝᱜᱚᱞ ᱡᱟᱦᱟᱸ ᱠᱚ ᱢᱮᱛᱟᱜᱼᱟ, ᱵᱚᱝᱜᱳᱯᱥᱟᱜᱚᱨ ᱡᱟᱦᱟᱸ ᱫᱚᱨᱭᱟ, ᱚᱱᱟ ᱥᱩᱨ ᱨᱮ ᱢᱮᱱᱟᱜ ᱞᱮᱭᱟ᱾ ᱫᱟᱫᱟ, ᱥᱮᱛᱟᱜ ᱡᱚᱦᱟᱨ, ᱥᱮᱛᱟᱜ ᱡᱚᱦᱟᱨ᱾ ᱪᱚᱱᱫᱚᱱ ᱢᱩᱨᱢᱩ, ᱫᱟᱫᱟ, ᱟᱢᱟᱜ ᱥᱴᱩᱰᱤᱭᱳ ᱨᱮ ᱨᱮᱠᱚᱨᱰ ᱜᱟᱱᱚᱜᱼᱟ ᱥᱮ ᱥᱮᱨᱮᱧ? ᱦᱚᱸ, ᱨᱮᱠᱚᱨᱰ ᱫᱚ ᱜᱟᱱᱚᱜᱼᱟ, ᱨᱤᱞᱤᱡᱽ ᱦᱩᱭ ᱟᱠᱟᱱᱟ ᱵᱟᱨᱭᱟ ᱯᱮᱭᱟ ᱥᱮᱨᱮᱧ, ᱚᱱᱠᱟ ᱢᱟ ᱦᱟᱸᱜ ᱞᱤᱧ ᱨᱤᱞᱤᱡᱽ ᱠᱟᱜᱼᱟ, ᱟᱸᱡᱚᱢ ᱵᱟᱲᱟ ᱠᱟᱜ ᱜᱮᱭᱟ ᱯᱮ, ᱟᱞᱵᱟᱢ ᱦᱚᱸᱞᱤᱧ ᱵᱮᱱᱟᱣ ᱠᱟᱜᱼᱟ᱾ ᱠᱩᱠᱢᱩ ᱨᱟᱡᱟ ᱮᱱᱴᱟᱨᱴᱮᱱᱢᱮᱱᱴ, ᱠᱩᱠᱢᱩ ᱨᱟᱡᱟ ᱮᱱᱴᱟᱨᱴᱮᱱᱢᱮᱱᱴ, ᱦᱟᱭ ᱫᱟᱫᱟ, ᱩᱨᱩᱢᱤᱧ ᱠᱟᱱᱟ ᱥᱮ ᱵᱤᱱ ᱵᱟᱝ? ᱵᱩᱰᱷᱟᱹᱱ ᱥᱚᱨᱮᱱ, ᱵᱩᱰᱷᱟᱹᱱ ᱥᱚᱨᱮᱱ ᱵᱟᱹᱞᱤᱧ ᱴᱷᱤᱠᱟᱹ ᱥᱟᱹᱵᱤᱛᱮᱜᱼᱟ, ᱡᱩᱫᱤ ᱟᱨ ᱠᱟᱹᱡ ᱰᱤᱴᱮᱞᱥ ᱵᱤᱱ ᱞᱟᱹᱭ ᱞᱮᱠᱷᱟᱱ ᱫᱚ ᱱᱟᱯᱟᱭ ᱠᱚᱜᱼᱟ, ᱵᱟᱹᱞᱤᱧ ᱩᱨᱩᱢ ᱫᱟᱲᱮᱭᱟᱵᱤᱱ ᱠᱟᱱᱟ᱾ ᱵᱳᱭᱫᱚᱱᱟᱛᱷ ᱵᱮᱥᱨᱟ, ᱫᱟᱫᱟ, ᱟᱞᱮ ᱫᱚ ᱵᱚᱨᱫᱷᱚᱢᱟᱱ ᱮᱢ ᱦᱮᱡ ᱵᱟᱲᱟ ᱟᱠᱟᱱᱟ ᱥᱮ? ᱵᱚᱨᱫᱷᱚᱢᱟᱱ, ᱵᱚᱨᱫᱷᱚᱢᱟᱱ ᱛᱚ ᱪᱟᱞᱟᱣ ᱦᱩᱭ ᱟᱠᱟᱱᱟ, ᱚᱱᱛᱮ ᱯᱨᱳᱜᱨᱟᱢ ᱯᱩᱨᱩᱞᱤᱭᱟᱹ ᱥᱮᱱ ᱪᱟᱞᱟᱣ ᱡᱚᱠᱷᱚᱱ ᱢᱟ ᱚᱱᱟ ᱵᱚᱨᱫᱷᱚᱢᱟᱱ ᱵᱚᱥ ᱥᱴᱮᱱᱰ ᱠᱚᱨᱮ ᱟᱞᱮ ᱢᱟᱞᱮ ᱵᱚᱞᱚ ᱵᱟᱲᱟᱜᱼᱟ, ᱦᱳᱴᱮᱞ ᱠᱚᱨᱮ ᱞᱮ ᱡᱚᱢ ᱵᱟᱲᱟᱭᱟᱞᱮ᱾ ᱛᱚ ᱚᱱᱛᱮ ᱪᱟᱞᱟᱣ ᱦᱩᱭ ᱟᱠᱟᱱᱟ᱾ ᱛᱚ ᱢᱚᱦᱮᱥᱣᱚᱨ ᱢᱩᱨᱢᱩ, ᱟᱫᱚ ᱟᱢ ᱪᱮᱫᱟᱜ ᱵᱷᱤᱰᱤᱭᱳ, ᱪᱮᱫ ᱠᱤᱱ ᱚᱞ ᱠᱮᱜᱼᱟ? ᱟᱢ ᱵᱷᱤᱰᱤᱭᱳ ᱰᱤᱞᱤᱴ ᱠᱮᱜᱼᱟ᱾ ᱚᱱᱟ ᱵᱷᱤᱰᱤᱭᱳ ᱟᱹᱵᱤᱱ ᱢᱚᱦᱮᱥᱣᱚᱨ ᱢᱩᱨᱢᱩ ᱜᱚᱢᱠᱮ ᱛᱟᱹᱠᱤᱱ ᱢᱤᱫᱴᱟᱝ ᱡᱤᱱᱤᱥ ᱜᱮ ᱵᱟᱰᱟᱭ ᱥᱟᱱᱟᱭᱮᱫ ᱠᱤᱱᱟ, ᱟᱹᱵᱤᱱ ᱮᱠ ᱵᱤᱱ ᱠᱟᱹᱢᱤᱭᱟ, ᱟᱹᱵᱤᱱ ᱡᱟᱦᱟᱸᱭ ᱩᱱᱠᱤᱱ ᱨᱳᱥᱴᱤᱝ ᱵᱟᱞᱟ ᱵᱟᱝᱟ ᱥᱮ, ᱩᱱᱠᱤᱱ, ᱟᱹᱵᱤᱱ ᱠᱚᱱᱴᱟᱠᱴ ᱱᱚᱢᱵᱚᱨ ᱦᱟᱛᱟᱣ ᱠᱤᱱ ᱵᱤᱱ, ᱩᱱᱠᱤᱱ ᱥᱟᱞᱟᱜ ᱨᱚᱯᱚᱲ ᱵᱤᱱ ᱵᱷᱟᱹᱜᱤ ᱴᱷᱤᱠ᱾ ᱟᱨ ᱟᱹᱞᱤᱧᱟᱜ ᱵᱷᱤᱰᱤᱭᱳ ᱡᱩᱫᱤ ᱵᱤᱱ ᱧᱮᱞ ᱠᱟᱜᱼᱟ, ᱦᱳᱭᱛᱳ ᱟᱹᱵᱤᱱᱟᱜ ᱵᱚᱦᱚᱜ ᱵᱟᱹᱱᱩᱜ ᱛᱟᱹᱵᱤᱱᱟ᱾ ᱟᱹᱞᱤᱧᱟᱜ ᱵᱷᱤᱰᱤᱭᱳ ᱢᱚᱦᱮᱥᱣᱚᱨ ᱢᱩᱨᱢᱩ ᱜᱚᱢᱠᱮ ᱛᱟᱹᱠᱤᱱ ᱱᱚᱣᱟ ᱫᱚᱞᱤᱧ ᱞᱟᱹᱭ ᱟᱹᱠᱤᱱ ᱠᱟᱱᱟ, ᱟᱹᱞᱤᱧ ᱡᱟᱦᱟᱸ ᱞᱤᱧ ᱞᱟᱹᱭ ᱥᱚᱫᱚᱨ ᱞᱮᱜᱼᱟ, ᱵᱟᱠᱚ ᱵᱩᱡᱷᱟᱹᱣ ᱫᱟᱲᱮ ᱟᱠᱟᱫᱼᱟ, ᱚᱰᱤᱭᱮᱱᱥ ᱠᱚ ᱰᱟᱭᱵᱷᱟᱨᱴ ᱞᱮᱱᱟ ᱚᱸᱰᱮ᱾ ᱛᱚ ᱢᱚᱦᱮᱥᱣᱚᱨ ᱢᱩᱨᱢᱩ ᱜᱚᱢᱠᱮ ᱦᱚᱸ ᱩᱱᱠᱤᱱᱤᱡ ᱜᱨᱩᱯ ᱨᱤᱱᱤᱡ ᱴᱤᱢ ᱠᱟᱱᱟᱭ, ᱦᱳᱭᱛᱳ ᱨᱳᱥᱴᱤᱝ ᱜᱨᱩᱯ ᱨᱤᱱᱤᱡ ᱴᱤᱢ ᱠᱟᱱᱟᱭ, ᱩᱱᱠᱤᱱ ᱵᱟᱹᱠᱤᱱ ᱵᱩᱡᱷᱟᱹᱣ ᱫᱟᱲᱮ ᱟᱠᱟᱫᱼᱟ᱾ ᱦᱳᱭᱛᱳ ᱟᱹᱞᱤᱧ ᱞᱤᱧ ᱵᱟᱲᱟᱭᱟ ᱢᱚᱦᱮᱥᱣᱚᱨ ᱢᱩᱨᱢᱩ ᱛᱟᱹᱠᱤᱱᱟᱜ ᱠᱳᱣᱟᱞᱤᱯᱷᱤᱠᱮᱥᱚᱱ MA BD ᱛᱤᱱᱟᱹᱜ ᱪᱚᱠᱤᱱ ᱯᱟᱲᱦᱟᱣ ᱟᱠᱟᱱᱟ, ᱢᱮᱱᱠᱷᱟᱱ ᱱᱤᱱᱟᱹᱜ ᱦᱚᱸ ᱱᱚᱞᱮᱡᱽ ᱵᱟᱹᱱᱩᱜ ᱛᱟᱹᱠᱤᱱᱟ᱾ ᱟᱹᱞᱤᱧ ᱡᱟᱦᱟᱸ ᱞᱤᱧ ᱞᱟᱹᱭ ᱥᱚᱫᱚᱨ ᱞᱮᱜᱼᱟ, ᱚᱱᱟ ᱨᱮᱱᱟᱜ ᱮᱠᱪᱩᱭᱮᱞᱤ ᱢᱚᱨᱟᱞ ᱪᱮᱫ ᱠᱟᱱ ᱛᱟᱦᱮᱱᱟ, ᱩᱱᱠᱤᱱ ᱤᱱᱟᱹ ᱠᱟᱛᱷᱟ ᱜᱮ ᱵᱟᱨ ᱵᱟᱨ ᱠᱤᱱ ᱞᱟᱹᱭᱮᱜᱼᱟ ᱢᱮᱱᱛᱮ ᱟᱹᱰᱤ ᱟᱹᱰᱤ ᱵᱮᱠᱟᱨ, ᱢᱟᱱᱮ ᱟᱹᱰᱤ ᱵᱮᱠᱟᱨ ᱠᱤᱱ ᱠᱚᱢᱮᱱᱴᱮᱜᱼᱟ᱾ ᱱᱩᱠᱤᱱᱟᱜ ᱢᱟᱭᱤᱱᱰ ᱯᱟᱞᱮ ᱴᱷᱤᱠ ᱵᱟᱹᱱᱩᱜᱼᱟ᱾ ᱢᱟᱱᱮ ᱡᱟᱦᱟᱸ ᱤᱫᱤ ᱠᱟᱛᱮ ᱟᱹᱰᱤ ᱜᱟᱱ ᱵᱷᱤᱰᱤᱭᱳᱧ ᱵᱮᱱᱟᱣ ᱞᱮᱜᱼᱟ, 10-15ᱴᱤ ᱵᱷᱤᱰᱤᱭᱳ, ᱢᱟᱱᱮ ᱡᱷᱚᱛᱚ A two Z ᱡᱷᱚᱛᱚᱧ ᱢᱮᱱᱥᱚᱱ ᱠᱟᱜᱼᱟ᱾ ᱚᱱᱟ ᱵᱷᱤᱰᱤᱭᱳ ᱡᱩᱫᱤ ᱱᱩᱠᱤᱱ ᱢᱚᱦᱮᱥᱣᱚᱨ ᱢᱩᱨᱢᱩ ᱛᱟᱹᱠᱤᱱ ᱠᱤᱱ ᱧᱮᱞ ᱠᱮᱭᱟ, ᱛᱚᱵᱮ ᱫᱚᱠᱤᱱ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱱᱩᱠᱤᱱ ᱵᱟᱹᱠᱤᱱ ᱧᱮᱞ ᱫᱟᱲᱮᱭᱟᱜ ᱠᱟᱱᱟ, ᱵᱟᱹᱠᱤᱱ ᱧᱮᱞ ᱠᱟᱜᱼᱟ, ᱵᱤᱱ ᱧᱮᱞ ᱛᱮᱠᱤᱱ ᱠᱚᱢᱮᱱᱴᱮᱜᱼᱟ, ᱦᱟᱱᱟ ᱪᱤᱠᱟᱹᱭᱮᱱᱟ, ᱱᱟᱣᱟ ᱪᱤᱠᱟᱹᱭᱮᱱᱟ, ᱪᱮᱫᱟᱜ ᱵᱤᱱ ᱰᱤᱞᱤᱴ ᱠᱮᱜᱼᱟ, ᱪᱤᱠᱟᱹᱭᱮᱱᱟ ᱱᱟᱰᱮ᱾ ᱟᱹᱵᱤᱱ ᱟᱹᱞᱤᱧᱟᱜ ᱵᱷᱤᱰᱤᱭᱳ ᱧᱮᱞ ᱵᱤᱱ, ᱤᱱᱟᱹ ᱯᱚᱨᱮ ᱟᱹᱵᱤᱱ ᱵᱤᱱ ᱵᱩᱡᱷᱟᱹᱣ ᱫᱟᱲᱮᱭᱟᱜᱼᱟ᱾ ᱵᱷᱤᱰᱤᱭᱳ ᱟᱹᱰᱤ ᱫᱤᱱ ᱛᱟᱦᱮᱸ ᱠᱟᱱᱟ, ᱚᱱᱟ ᱵᱤᱱ ᱧᱮᱞ ᱠᱟᱛᱮᱫ ᱵᱤᱱ ᱵᱩᱡᱷᱟᱹᱣ ᱞᱮᱠᱷᱟᱱ ᱫᱚ ᱵᱤᱱ ᱵᱩᱡᱷᱟᱹᱣᱟ᱾ ᱱᱤᱛᱚᱜ ᱵᱤᱱ ᱠᱩᱠᱞᱤᱭᱟ, ᱩᱱᱟᱹᱜ ᱛᱟᱭᱚᱢ ᱛᱮ ᱥᱩᱭᱞᱟᱹ ᱯᱩᱨᱟᱹ ᱵᱷᱟᱜᱚᱱᱟᱭ, ᱱᱤᱭᱟᱹ ᱵᱤᱱ ᱵᱟᱲᱟᱭ ᱜᱮᱭᱟ ᱯᱟᱞᱮ᱾ ᱮᱡᱩᱠᱮᱴᱮᱰ ᱦᱚᱲ ᱠᱟᱛᱮ ᱡᱩᱫᱤ ᱱᱚᱝᱠᱟ ᱵᱟᱹᱵᱤᱱ ᱵᱩᱡᱷᱟᱹᱜ ᱠᱟᱱᱟ, ᱛᱚᱵᱮ ᱫᱚ ᱟᱹᱞᱤᱧ ᱵᱟᱹᱞᱤᱧ ᱞᱟᱹᱭ ᱫᱟᱲᱮᱭᱟᱵᱤᱱᱟ, ᱚᱱᱟ ᱵᱟᱠᱷᱨᱟ ᱪᱮᱫ ᱦᱚᱸ ᱜᱮᱨᱮᱱᱴᱤ ᱵᱟᱹᱞᱤᱧ ᱮᱢ ᱫᱟᱲᱮᱭᱟᱵᱤᱱᱟ᱾ ᱟᱪᱪᱷᱟ, ᱟᱹᱵᱤᱱᱟᱜ ᱠᱟᱛᱷᱟ ᱤᱫᱤ ᱠᱟᱛᱮ ᱮᱴᱟᱜ ᱠᱚᱢᱮᱱᱴᱥ ᱵᱟᱹᱞᱤᱧ ᱯᱟᱲᱦᱟᱣ ᱫᱟᱲᱮᱭᱟᱜ ᱠᱟᱱᱟ᱾ ᱟᱪᱪᱷᱟ, ᱯᱨᱮᱢ ᱯᱨᱚᱠᱟᱥ ᱦᱮᱢᱵᱨᱚᱢ ᱫᱟᱫᱟ, ᱟᱹᱵᱤᱱᱟᱜ ᱟᱹᱛᱩ ᱫᱤᱥᱚᱢ ᱫᱚ ᱚᱠᱟᱨᱮ? ᱥᱟᱱᱛᱟᱲᱤ, ᱟᱞᱮᱭᱟᱜ ᱟᱹᱛᱩ ᱫᱤᱥᱚᱢ ᱫᱚ ᱤᱱᱟᱹ ᱠᱟᱛᱷᱟ ᱜᱮ᱾ ᱯᱨᱮᱢ ᱯᱨᱚᱠᱟᱥ ᱜᱚᱢᱠᱮ, ᱟᱹᱵᱤᱱ ᱠᱟᱹᱴᱤᱡ ᱡᱩᱫᱤ ᱮᱰᱨᱮᱥ ᱵᱤᱱ ᱞᱟᱹᱭ ᱠᱮᱭᱟ, ᱟᱹᱰᱤ ᱱᱟᱯᱟᱭ ᱠᱚᱜᱼᱟ᱾ ᱟᱪᱪᱷᱟ, ᱫᱩᱨᱜᱟᱹ ᱪᱚᱨᱚᱱ ᱢᱩᱨᱢᱩ, ᱟᱹᱵᱤᱱ ᱫᱚ ᱵᱟᱯᱞᱟ ᱟᱠᱟᱱᱟ ᱵᱤᱱ ᱥᱮ ᱵᱟᱝ? ᱞᱤᱧ ᱵᱟᱯᱞᱟ ᱟᱠᱟᱱᱟ᱾ ᱢᱩᱨᱢᱩ ᱚᱰᱤᱭᱳ ᱥᱴᱩᱰᱤᱭᱳ ᱥᱟᱱᱛᱟᱲᱤ ᱫᱟᱫᱟ, ᱟᱹᱞᱤᱧᱟᱜ ᱠᱚᱢᱮᱱᱴ ᱠᱟᱹᱴᱤᱡ ᱧᱮᱞ ᱵᱤᱱ᱾ ᱟᱪᱪᱷᱟ, ᱴᱷᱤᱠ ᱜᱮᱭᱟ, ᱞᱤᱧ ᱧᱮᱞᱟ, ᱱᱮᱠᱥᱴ ᱠᱚᱢᱮᱱᱴ ᱵᱤᱱ, ᱥᱤᱨᱤᱭᱟᱞ ᱞᱤᱧ ᱯᱟᱲᱦᱟᱣ ᱤᱫᱤᱭᱮᱫᱼᱟ᱾ ᱪᱚᱱᱫᱚᱱ ᱢᱩᱨᱢᱩ, ᱠᱟᱨᱴᱩᱱ ᱪᱮᱫ ᱟᱯᱥ ᱛᱮᱵᱤᱱ ᱵᱮᱱᱟᱣ ᱮᱫᱟ? ᱠᱟᱨᱴᱩᱱ ᱟᱯᱥ ᱫᱚ ᱦᱩᱭᱩᱜ ᱠᱟᱱᱟ, ᱱᱚᱣᱟ ᱯᱨᱟᱭ ᱟᱹᱰᱤᱜᱟᱱ ᱠᱟᱨᱴᱩᱱ ᱠᱚ ᱵᱮᱱᱟᱣᱮᱫᱼᱟ, ᱚᱱᱟ ᱟᱯᱥ ᱛᱮᱯᱮ ᱧᱮᱞ ᱵᱟᱲᱟ ᱠᱟᱜ ᱜᱮᱭᱟ᱾ ᱯᱞᱚᱴᱟᱜᱚᱱ, ᱚᱱᱟ ᱟᱯᱥ ᱨᱮᱱᱟᱜ ᱧᱩᱛᱩᱢ ᱦᱩᱭᱩᱜ ᱠᱟᱱᱟ ᱯᱞᱚᱴᱟᱜᱚᱱ᱾ ᱯᱞᱮ ᱥᱴᱳᱨ ᱠᱚᱨᱮ ᱧᱟᱢᱚᱜ ᱜᱮᱭᱟ, ᱟᱹᱵᱤᱱ ᱦᱚᱸᱵᱤᱱ ᱪᱟᱦᱟᱣ ᱠᱷᱟᱱ ᱫᱚᱵᱤᱱ ᱚᱱᱟ ᱵᱤᱱ ᱧᱮᱞ ᱫᱟᱲᱮᱭᱟᱜ ᱜᱮᱭᱟ᱾ ᱪᱚᱱᱫᱚᱱ ᱢᱩᱨᱢᱩ, ᱠᱟᱨᱴᱩᱱ ᱪᱮᱫ ᱟᱯᱥ ᱛᱮᱵᱤᱱ ᱵᱮᱱᱟᱣ? ᱚᱱᱟ ᱪᱟᱵᱟᱭᱮᱱᱟ᱾ ᱢᱤ ᱦᱮᱢᱵᱨᱚᱢ ᱫᱟᱫᱟ, ᱟᱹᱞᱤᱧ ᱦᱚᱸ ᱠᱤᱥ ᱨᱮᱞᱤᱧ ᱚᱞᱚᱜ ᱠᱟᱱ ᱛᱟᱦᱮᱸ ᱫᱚ᱾ ᱟᱪᱪᱷᱟ, ᱢᱤ ᱦᱮᱢᱵᱨᱚᱢ, ᱛᱚᱵᱮ ᱫᱚ ᱟᱞᱮ ᱫᱚ ᱦᱟᱸᱜ ᱱᱩᱭ ᱫᱚ ᱦᱟᱸᱜ ᱠᱤᱥ ᱨᱤᱱᱤᱡ, ᱢᱤ ᱦᱮᱢᱵᱨᱚᱢ ᱠᱩᱲᱤ ᱠᱟᱱ ᱜᱮᱭᱟᱭ ᱯᱟᱞᱮ᱾ ᱛᱚ ᱠᱤᱥ ᱨᱤᱱᱤᱡ ᱠᱟᱱᱟᱭ, ᱟᱹᱰᱤ ᱟᱹᱰᱤ ᱥᱟᱨᱦᱟᱣ᱾ ᱛᱚ ᱟᱹᱰᱤ ᱵᱮᱥ ᱠᱟᱛᱷᱟ, ᱠᱤᱥ ᱨᱮ ᱡᱩᱫᱤ ᱟᱹᱵᱤᱱ ᱦᱚᱸᱵᱤᱱ ᱚᱞᱚᱜ ᱠᱟᱱ ᱛᱟᱦᱮᱸᱜᱼᱟ, ᱚᱠᱟ ᱤᱭᱟᱨ ᱠᱚ ᱦᱩᱭᱛᱚ ᱟᱹᱞᱤᱧ ᱛᱟᱦᱮᱸ ᱡᱚᱠᱷᱚᱱ ᱟᱹᱵᱤᱱ ᱵᱤᱱ ᱛᱟᱦᱮᱸ ᱠᱟᱱᱟ ᱥᱮ ᱵᱟᱝᱟ, ᱥᱮ ᱟᱹᱞᱤᱧ ᱨᱮᱱ ᱡᱩᱱᱤᱭᱚᱨ ᱥᱮ ᱟᱹᱞᱤᱧ ᱨᱮᱱ ᱥᱤᱱᱤᱭᱚᱨ ᱵᱤᱱ ᱛᱟᱦᱮᱸ ᱠᱟᱱᱟ, ᱚᱱᱟ ᱫᱚ ᱦᱟᱸᱜ ᱵᱟᱹᱞᱤᱧ ᱵᱟᱲᱟᱭᱟ᱾ ᱢᱮᱱᱠᱷᱟᱱ ᱥᱤᱱᱤᱭᱚᱨ ᱫᱚ ᱦᱟᱸᱜ ᱯᱟᱞᱮ ᱵᱟᱹᱵᱤᱱ ᱛᱟᱦᱮᱸ ᱠᱟᱱᱟ, ᱡᱩᱱᱤᱭᱚᱨ ᱜᱮ ᱦᱟᱸᱜ ᱵᱤᱱ ᱛᱟᱦᱮᱸ ᱠᱟᱱᱟ, ᱪᱮᱫᱟᱜ ᱥᱮ ᱟᱞᱮ ᱢᱟ ᱪᱮᱛᱟᱱ ᱥᱮᱫ ᱠᱚᱞᱮᱡᱽ ᱮᱛᱚᱦᱚᱵ ᱮᱱᱟ, ᱡᱮ ᱠᱤᱥ ᱠᱚᱞᱮᱡᱽ, ᱤᱱᱟᱹ ᱚᱠᱛᱚ ᱨᱮ ᱟᱞᱮ ᱜᱮ ᱦᱟᱸᱜ ᱫᱚᱥᱟᱨ ᱵᱮᱪ ᱞᱮ ᱛᱟᱦᱮᱸ ᱠᱟᱱᱟ᱾ ᱯᱷᱟᱥᱴ ᱵᱮᱪ ᱫᱚ ᱵᱟᱝ ᱠᱟᱱᱟᱞᱮ, ᱫᱚᱥᱟᱨ ᱥᱮ ᱡᱟᱭᱦᱳᱠ ᱥᱮᱠᱮᱱᱰ ᱥᱮ ᱛᱷᱟᱨᱰ ᱵᱮᱪ ᱠᱟᱱᱟᱞᱮ᱾ ᱛᱚ ᱤᱱᱟᱹ ᱢᱟᱲᱟᱝ ᱠᱚ ᱫᱚ ᱦᱟᱸᱜ ᱩᱱᱟᱹᱜ ᱫᱚ ᱦᱟᱸᱜ ᱦᱩᱭᱛᱚ ᱵᱟᱝ ᱠᱟᱱᱟ ᱵᱤᱱ, ᱛᱟᱭᱚᱢ ᱥᱮᱫ ᱨᱮᱱ ᱠᱟᱱᱟ ᱵᱤᱱ ᱡᱟᱦᱟᱸ ᱞᱤᱧ ᱴᱷᱤᱠᱟᱹᱭᱮᱫᱼᱟ᱾ ᱟᱪᱪᱷᱟ, ᱨᱟᱢᱚ ᱵᱟᱥᱠᱮ, multi talented the our Santali industry, ᱟᱹᱰᱤ ᱟᱹᱰᱤ ᱥᱟᱨᱦᱟᱣ ᱨᱟᱢᱚ ᱵᱟᱥᱠᱮ ᱜᱚᱢᱠᱮ ᱛᱤᱠᱤᱱ ᱢᱟᱞᱴᱤ ᱴᱮᱞᱮᱱᱴᱮᱰ ᱢᱮᱱᱛᱮ ᱠᱤᱱ ᱥᱟᱨᱦᱟᱣᱮᱫ ᱞᱤᱧᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱪᱪᱷᱟ, ᱛᱟᱨᱯᱚᱨᱮ ᱥᱮᱴᱮᱨᱮᱱᱟ, ᱫᱟᱹᱲᱮᱜᱼᱟᱭ ᱥᱮ ᱱᱚᱣᱟ ᱥᱠᱨᱚᱞᱚᱜ ᱠᱟᱱᱟ, ᱵᱟᱹᱞᱤᱧ ᱧᱮᱞ ᱧᱟᱢᱮᱫᱼᱟ, ᱡᱷᱚᱛᱚ ᱦᱚᱲ ᱦᱟᱱᱛᱮ ᱯᱟᱨᱚᱢ ᱤᱫᱤᱜ ᱠᱟᱱᱟ ᱪᱮᱛᱟᱱ ᱥᱮᱫ, ᱚᱱᱟ ᱵᱟᱠᱷᱨᱟ ᱤᱠᱟᱹ ᱞᱤᱧ ᱠᱷᱚᱡᱚᱜᱼᱟ᱾ ᱟᱪᱪᱷᱟ, ᱥᱚᱨᱮᱱ ᱵᱚᱭᱮᱡᱽ ᱞᱤᱥᱴ, ᱵᱤᱮᱥ ᱫᱟᱫᱟ, ᱟᱞᱮ ᱡᱷᱟᱲᱠᱷᱚᱸᱰ ᱨᱮᱭᱟᱜ ᱫᱷᱟᱱᱵᱟᱫᱽ ᱥᱮᱱ ᱵᱤᱱ ᱦᱮᱡ ᱵᱟᱲᱟ ᱟᱠᱟᱱᱟ ᱥᱮ ᱵᱟᱝ? ᱥᱚᱨᱮᱱ ᱵᱚᱭᱮᱡᱽ ᱞᱤᱥᱴ, ᱡᱷᱟᱲᱠᱷᱚᱸᱰ ᱫᱷᱟᱱᱵᱟᱫᱽ᱾ ᱫᱷᱟᱱᱵᱟᱫᱽ ᱨᱮ ᱟᱹᱰᱤᱜᱟᱱ ᱚᱯᱮᱨᱟ ᱯᱟᱨᱴᱤ ᱦᱮᱱᱟᱜᱼᱟ, ᱚᱱᱛᱮ ᱪᱟᱞᱟᱣ ᱦᱩᱭ ᱟᱠᱟᱱᱟ, ᱚᱱᱛᱮ ᱨᱮ ᱚᱯᱮᱨᱟ ᱯᱟᱨᱴᱤ ᱥᱟᱞᱟᱜ ᱢᱮᱥᱟ ᱦᱩᱭ ᱟᱠᱟᱱᱟ᱾ ᱪᱮᱫᱟᱜ ᱥᱮ ᱚᱱᱛᱮᱱᱟᱜ ᱚᱯᱮᱨᱟ ᱢᱤᱢᱤᱫ ᱫᱷᱟᱣ ᱢᱤᱢᱤᱫᱴᱟᱝ ᱡᱟᱭᱜᱟ ᱨᱮ ᱢᱤᱫ ᱫᱷᱟᱣ ᱛᱮ ᱚᱯᱮᱨᱟ ᱠᱚ ᱠᱚᱨᱟᱣ ᱦᱩᱭᱩᱜ ᱠᱟᱱ ᱛᱟᱦᱮᱸᱜᱼᱟ᱾ ᱡᱷᱟᱲᱠᱷᱚᱸᱰ ᱫᱷᱟᱱᱵᱟᱫᱽ ᱪᱟᱞᱟᱣ ᱦᱩᱭ ᱟᱠᱟᱱᱟ, ᱟᱹᱰᱤ ᱫᱷᱟᱣ ᱜᱮ ᱪᱟᱞᱟᱣ ᱟᱠᱟᱱᱟ, ᱢᱤᱫ ᱫᱷᱟᱣ ᱫᱚ ᱵᱟᱝ, ᱟᱹᱰᱤ ᱫᱷᱟᱣ ᱪᱟᱞᱟᱣ ᱦᱩᱭ ᱟᱠᱟᱱᱟ᱾ ᱯᱨᱟᱭ ᱚᱠᱟ ᱡᱟᱭᱜᱟ ᱵᱟᱹᱱᱩᱜᱼᱟ ᱡᱮ ᱵᱟᱹᱞᱤᱧ ᱞᱮᱵᱮᱫ ᱠᱟᱜᱼᱟ, ᱯᱨᱟᱭ ᱢᱟᱱᱮ ᱢᱮᱠᱥᱤᱢᱟᱢ ᱡᱟᱭᱜᱟ ᱫᱚᱞᱤᱧ ᱞᱮᱵᱮᱫ ᱠᱟᱜᱼᱟ᱾ ᱳᱭᱮᱥᱴ ᱵᱮᱝᱜᱚᱞ ᱨᱮᱭᱟᱜ, ᱡᱷᱟᱲᱠᱷᱚᱸᱰ ᱨᱮᱭᱟᱜ, ᱵᱤᱦᱟᱨ ᱨᱮᱭᱟᱜ, ᱩᱲᱤᱥᱥᱟ ᱨᱮᱭᱟᱜ, ᱚᱱᱛᱮ ᱵᱟᱝᱞᱟᱫᱮᱥ ᱦᱟᱱᱛᱮ ᱵᱚᱰᱚᱨ ᱫᱷᱟᱨᱮ ᱠᱚ ᱜᱚᱴᱟ ᱜᱮ ᱪᱟᱞᱟᱣ ᱦᱩᱭ ᱟᱠᱟᱱᱟ᱾ ᱟᱪᱪᱷᱟ, ᱢᱤ ᱦᱮᱢᱵᱨᱚᱢ, ᱦᱳᱭ ᱫᱟᱫᱟ ᱞᱤᱧ ᱛᱟᱦᱮᱸ ᱞᱮᱱᱟ᱾ ᱟᱹᱰᱤ ᱵᱮᱥ ᱠᱟᱛᱷᱟ᱾ ᱛᱚᱵᱮ ᱟᱹᱞᱤᱧ ᱛᱟᱦᱮᱸ ᱡᱚᱠᱷᱟ ᱡᱩᱫᱤ ᱡᱟᱦᱟᱸᱭ ᱠᱩᱲᱤ ᱠᱚᱲᱟ ᱜᱤᱫᱽᱨᱟᱹ ᱠᱚ ᱠᱤᱥ ᱨᱮᱠᱚ ᱚᱞᱚᱜ ᱛᱟᱦᱮᱸᱜᱼᱟ, ᱛᱚᱵᱮ ᱚᱸᱰᱮ ᱦᱚᱸ ᱵᱷᱟᱹᱜᱤ ᱴᱷᱤᱠ ᱠᱚ ᱴᱷᱤᱠᱟᱹ ᱞᱮᱫ ᱞᱤᱧ ᱜᱮᱭᱟ, ᱟᱹᱞᱤᱧᱟᱜ ᱮᱱᱴᱟᱨᱴᱮᱱᱢᱮᱱᱴ ᱠᱚ ᱧᱮᱞ ᱞᱮᱫ ᱜᱮᱭᱟ, ᱟᱨ ᱠᱚᱢᱮᱰᱤ ᱵᱟᱲᱟ ᱦᱩᱭᱩᱜ ᱛᱟᱦᱮᱸᱫ ᱜᱮᱭᱟ ᱩᱱ ᱡᱚᱠᱷᱟ ᱦᱚᱸ᱾ ᱚᱱᱟ ᱠᱟᱛᱷᱟ ᱠᱚᱞᱤᱧ ᱩᱭᱦᱟᱹᱨ ᱠᱷᱟᱱ ᱫᱚ ᱟᱹᱰᱤ ᱫᱚᱢᱮ ᱨᱟᱹᱥᱠᱟᱹ ᱵᱩᱡᱷᱟᱹᱜᱼᱟ, ᱫᱚᱢᱮ ᱢᱚᱡᱽ ᱵᱩᱡᱷᱟᱹᱜᱼᱟ᱾ ᱠᱚᱞᱮᱡᱽ ᱠᱟᱛᱷᱟ, ᱠᱤᱥ ᱠᱚᱞᱮᱡᱽ ᱠᱟᱛᱷᱟ᱾ ᱵᱚᱭᱫᱚᱱᱟᱛᱷ ᱵᱮᱥᱨᱟ, ᱫᱟᱫᱟ, ᱦᱩᱲᱩ ᱫᱚᱯᱮ ᱜᱮᱫ ᱠᱮᱜᱼᱟ ᱥᱮ ᱵᱟᱝ? ᱦᱩᱲᱩ ᱫᱚᱞᱮ ᱜᱮᱫ ᱦᱩᱭ ᱠᱟᱜᱼᱟ ᱟᱞᱮ ᱫᱚ ᱦᱟᱸᱜ, ᱢᱮᱱᱠᱷᱟᱱ ᱟᱨ ᱠᱤᱪᱷᱩ ᱠᱚ ᱦᱮᱱᱟᱜ ᱜᱮᱭᱟ, ᱵᱤᱞᱤ ᱵᱟᱲᱟᱜ ᱠᱟᱱ ᱜᱮᱭᱟ᱾ ᱛᱚ ᱦᱟᱹᱛᱤ ᱠᱚ ᱫᱚᱢᱮ ᱠᱚ ᱦᱤᱡᱩᱜ ᱠᱟᱱᱟ ᱟᱞᱮ ᱥᱮᱫ, ᱦᱩᱲᱩ ᱵᱟᱹᱫᱽ ᱠᱚᱨᱮ ᱠᱚ ᱪᱟᱞᱟᱜ ᱠᱟᱱ ᱛᱮᱠᱚ ᱡᱚᱢᱮᱜᱼᱟ ᱠᱚ᱾ ᱚᱱᱛᱚᱨ ᱠᱟᱛᱷᱟ ᱫᱟᱫᱟ, ᱠᱩᱫᱩᱢ ᱛᱟᱢ ᱛᱟᱦᱞᱮ ᱞᱟᱸᱫᱟ, ᱵᱟᱹᱨᱯᱟᱫᱟ ᱥᱤᱢ ᱥᱟᱺᱰᱤ ᱦᱚᱲᱢᱚ ᱫᱚᱠᱚ ᱜᱤᱰᱤᱭᱟ ᱟᱨ ᱤᱞ ᱫᱚᱠᱚ ᱡᱚᱢᱟ᱾ ᱚᱱᱟ ᱨᱮᱭᱟᱜ ᱟᱱᱥᱟᱨ ᱫᱚ ᱢᱩᱱᱜᱟᱹ ᱟᱲᱟᱜ ᱥᱮ ᱪᱮᱫ? ᱦᱮᱸ, ᱴᱷᱤᱠ ᱠᱟᱛᱷᱟ ᱜᱮ᱾ ᱚᱱᱟ ᱨᱮᱱᱟᱜ ᱮᱱᱥᱟᱨ ᱫᱚ ᱢᱩᱱᱜᱟᱹ ᱟᱲᱟᱜ ᱜᱮ᱾ ᱵᱟᱹᱨᱯᱟᱫᱟ ᱥᱤᱢ ᱥᱟᱺᱰᱤ ᱡᱟᱦᱟᱸ ᱠᱩᱫᱩᱢ ᱦᱚᱞᱟᱱᱟᱜ, ᱛᱮᱦᱮᱧᱟᱜ ᱵᱷᱤᱰᱤᱭᱳ ᱞᱤᱧ ᱟᱲᱟᱜ ᱞᱮᱜᱼᱟ, ᱚᱱᱟ ᱨᱮᱱᱟᱜ ᱮᱱᱥᱟᱨ ᱫᱚ ᱢᱩᱱᱜᱟᱹ ᱟᱲᱟᱜ ᱜᱮ᱾ ᱟᱪᱪᱷᱟ, ᱫᱩᱠ ᱞᱤᱧ ᱵᱩᱡᱷᱟᱹᱣᱟ, ᱥᱟᱱᱟᱢ ᱡᱟᱦᱟᱸ ᱛᱤᱱᱟᱹᱜ ᱜᱮ 130 ᱦᱚᱲ ᱱᱤᱛᱚᱜ ᱯᱮ ᱡᱚᱭᱮᱱ ᱠᱟᱜᱼᱟ, ᱫᱩᱠ ᱠᱟᱛᱷᱟ ᱫᱚ ᱱᱚᱣᱟ ᱠᱟᱱᱟ, ᱟᱨ 1% ᱦᱮᱱᱟᱜᱼᱟ ᱟᱹᱞᱤᱧᱟᱜ ᱱᱚᱣᱟ ᱞᱟᱭᱤᱵᱷ ᱡᱟᱦᱟᱸ ᱯᱨᱳᱜᱨᱟᱢ ᱪᱟᱹᱞᱩ ᱟᱠᱟᱱᱟ, ᱚᱱᱟ ᱰᱤᱵᱷᱟᱭᱤᱥ ᱨᱮ ᱟᱨ 1% ᱦᱮᱱᱟᱜᱼᱟ ᱪᱟᱨᱡᱽ᱾ ᱤᱱᱟᱹ ᱛᱟᱭᱚᱢ ᱫᱚ ᱦᱟᱸᱜ ᱚᱱᱟ ᱫᱚ ᱦᱟᱸᱜ ᱥᱚᱴ ᱰᱟᱣᱩᱱᱚᱜᱼᱟ᱾ ᱥᱚᱴ ᱰᱟᱣᱩᱱ ᱮᱱᱠᱷᱟᱱ ᱤᱠᱟᱹ ᱞᱤᱧ ᱠᱷᱚᱡᱚᱜᱼᱟ, ᱟᱫᱚ ᱵᱟᱵᱚᱱ ᱨᱚᱯᱚᱲ ᱫᱟᱲᱮᱭᱟᱜᱼᱟ᱾ ᱚᱱᱟ ᱠᱷᱟᱹᱛᱤᱨ ᱢᱩᱪᱟᱹᱫ ᱫᱷᱟᱣ ᱵᱟᱠᱷᱨᱟ ᱥᱟᱱᱟᱢ ᱠᱚ ᱟᱹᱰᱤ ᱟᱹᱰᱤ ᱥᱟᱨᱦᱟᱣ᱾ ᱵᱟᱹᱞᱤᱧ ᱯᱟᱲᱦᱟᱣ ᱫᱟᱲᱮᱭᱟᱜ ᱠᱟᱱᱟ ᱡᱚᱛᱚ ᱦᱚᱲᱟᱜ ᱢᱮᱥᱮᱡᱽ, ᱛᱚ 1% ᱦᱮᱱᱟᱜᱼᱟ, ᱟᱨ ᱯᱟᱞᱮ 5 ᱢᱤᱱᱤᱴ ᱜᱟᱱ ᱪᱟᱞᱟᱜᱼᱟ ᱤᱧ ᱵᱷᱟᱹᱵᱤᱭᱮᱫᱼᱟ᱾ ᱟᱫᱚ ᱦᱟᱸᱜ ᱥᱚᱴ ᱰᱟᱣᱩᱱᱚᱜᱼᱟ, ᱥᱚᱴ ᱰᱟᱣᱩᱱ ᱫᱷᱟᱹᱵᱤᱡ ᱤᱧ ᱦᱤᱱᱟᱹᱧ ᱜᱮᱭᱟ ᱦᱟᱸᱜ ᱚᱱᱞᱟᱭᱤᱱ ᱨᱮ᱾ ᱟᱪᱪᱷᱟ, ᱤᱱᱟᱹ ᱛᱟᱭᱚᱢ ᱚᱡᱳᱫᱽᱫᱷᱟ ᱥᱮᱱ ᱵᱤᱱ ᱦᱮᱡ ᱟᱠᱟᱱᱟ ᱥᱮ ᱵᱟᱝ? ᱦᱚᱸ, ᱚᱱᱟ ᱞᱤᱧ ᱞᱟᱹᱭ ᱞᱮᱜᱼᱟ, ᱰᱤᱥᱠᱳ ᱰᱤᱡᱮ ᱯᱨᱚᱰᱟᱠᱥᱚᱱ ᱫᱟᱫᱟ, ᱟᱞᱵᱚᱢ ᱠᱚᱨᱟᱣ ᱵᱟᱠᱷᱨᱟ ᱛᱤᱱᱟᱹᱜ ᱜᱟᱱ ᱠᱷᱚᱨᱪᱚ ᱞᱟᱜᱟᱜᱼᱟ? ᱰᱤᱥᱠᱳ ᱰᱤᱡᱮ ᱯᱨᱚᱰᱟᱠᱥᱚᱱ ᱟᱞᱵᱚᱢ ᱠᱚᱨᱟᱣ ᱵᱟᱠᱷᱨᱟ ᱢᱤᱱᱤᱢᱟᱢ ᱠᱷᱚᱨᱪᱚ, ᱢᱤᱱᱤᱢᱟᱢ 20,000 ᱞᱤᱧ ᱞᱟᱹᱭᱮᱜᱼᱟ᱾ ᱢᱤᱱᱤᱢᱟᱢ ᱠᱷᱚᱨᱪᱚ ᱤᱱᱟᱹᱜ ᱜᱟᱱ ᱫᱚ ᱦᱟᱸᱜ ᱱᱤᱦᱟᱹᱛᱤ ᱥᱟᱵ ᱠᱟᱛᱮᱫ ᱟᱞᱵᱚᱢ ᱫᱩᱱᱤᱭᱟᱹ ᱛᱮ ᱚᱠᱚᱭ ᱠᱚᱨᱟᱣ ᱥᱟᱱᱟᱭᱮᱫ ᱯᱮᱭᱟ, ᱟᱬᱜᱚᱱ ᱯᱮ᱾ ᱢᱤᱱᱤᱢᱟᱢ ᱚᱱᱟ ᱠᱚᱫᱚ ᱡᱚᱛᱚ ᱞᱳ ᱵᱟᱡᱮᱴ ᱛᱮ ᱪᱟᱞᱟᱜᱼᱟ᱾ Low budget heroine, low budget cameraman, low budget hero, ᱱᱚᱝᱠᱟᱱ ᱠᱚ᱾ ᱦᱟᱭ ᱵᱟᱡᱮᱴ ᱥᱮᱱ ᱵᱤᱱ 50,000, 40,000, 50,000, 60,000, 1 ᱞᱟᱠᱷ ᱫᱷᱟᱹᱵᱤᱡ ᱦᱚᱸ ᱪᱟᱞᱟᱜ ᱜᱮᱭᱟ, ᱵᱩᱡᱷᱟᱹᱣ ᱥᱮ? ᱢᱟᱱᱮ ᱚᱱᱟ ᱫᱚ ᱦᱟᱭ ᱵᱟᱡᱮᱴ ᱥᱮᱱ ᱪᱟᱞᱟᱜᱼᱟ᱾ ᱰᱟᱭᱨᱮᱠᱴᱚᱨ ᱠᱚᱦᱚᱸ ᱦᱟᱭ ᱵᱟᱡᱮᱴ, ᱠᱮᱢᱮᱨᱟ ᱠᱚᱦᱚᱸ ᱦᱟᱭ ᱵᱟᱡᱮᱴ, ᱰᱨᱳᱱ ᱠᱮᱢᱮᱨᱟ ᱠᱚ ᱦᱟᱭ ᱵᱟᱡᱮᱴ, ᱡᱷᱚᱛᱚᱱᱟᱜ ᱜᱮ ᱦᱟᱭ ᱵᱟᱡᱮᱴ, ᱮᱰᱤᱴᱤᱝ ᱠᱣᱟᱞᱤᱴᱤ ᱦᱟᱭ ᱵᱟᱡᱮᱴ, ᱡᱷᱚᱛᱚᱱᱟᱜ ᱦᱟᱭ ᱵᱟᱡᱮᱴ᱾ ᱟᱪᱪᱷᱟ, ᱱᱚᱵᱤᱱ ᱢᱩᱨᱢᱩ, ᱵᱤᱱ ᱠᱩᱞᱤ ᱨᱚᱯᱚᱲ ᱛᱮ ᱢᱚᱱᱮ ᱛᱟᱞᱮ ᱵᱤᱱ ᱨᱤᱡᱷᱟᱹᱣ ᱠᱮᱜᱼᱟ ᱩᱠᱩ ᱩᱠᱩ ᱛᱮ᱾ ᱱᱚᱝᱠᱟ ᱜᱮ ᱮᱱᱴᱟᱨᱴᱮᱱᱢᱮᱱᱴ ᱠᱟᱞᱮ ᱵᱤᱱ ᱥᱟᱨᱟ ᱜᱷᱟᱹᱲᱤ ᱜᱮ᱾ ᱟᱹᱰᱤ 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 ᱵᱷᱟᱹᱜᱤ ᱵᱤᱱ ᱚᱞᱮᱜᱼᱟ ᱱᱚᱵᱤᱱ ᱢᱩᱨᱢᱩ᱾ ᱛᱚ ᱟᱹᱰᱤ ᱵᱷᱟᱹᱜᱤ ᱞᱤᱧ ᱵᱩᱡᱷᱟᱹᱣᱮᱜᱼᱟ ᱱᱚᱣᱟ ᱟᱹᱵᱤᱱᱟᱜ ᱚᱞ, ᱥᱟᱭᱨᱤ ᱥᱤᱥᱴᱮᱢ ᱛᱮ᱾ ᱵᱤᱥᱥᱚᱱᱟᱛᱷ ᱵᱮᱥᱨᱟ, ᱵᱟᱹᱵᱩ ᱡᱚᱦᱟᱨ ᱜᱮ᱾ ᱟᱹᱞᱤᱧᱟᱜ ᱟᱨᱫᱟᱥ, ᱟᱹᱵᱤᱱ ᱫᱚ ᱱᱚᱝᱠᱟ ᱜᱮ ᱠᱚᱢᱮᱰᱤ ᱵᱷᱤᱰᱤᱭᱳ ᱵᱮᱱᱟᱣ ᱛᱟᱵᱚᱱ ᱵᱤᱱ, ᱢᱩᱞᱴᱤ ᱴᱮᱞᱮᱱᱴ᱾ ᱟᱹᱰᱤ ᱟᱹᱰᱤ ᱥᱟᱨᱦᱟᱣ ᱵᱤᱥᱥᱚᱢᱤᱛᱨᱚ ᱵᱮᱥᱨᱟ᱾ ᱵᱤᱥᱥᱚᱢᱤᱛᱨᱚ ᱵᱮᱥᱨᱟ ᱛᱤᱠᱤᱱ ᱠᱤᱱ ᱞᱟᱹᱭ ᱥᱚᱫᱚᱨ ᱠᱟᱜᱼᱟ ᱡᱮ ᱱᱚᱝᱠᱟ ᱜᱮ ᱵᱷᱤᱰᱤᱭᱳ ᱵᱮᱱᱟᱣ ᱵᱤᱱ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱨᱟᱢᱚ ᱦᱟᱸᱥᱫᱟ, ᱜᱩᱰ ᱢᱚᱨᱱᱤᱝ ᱵᱟᱦᱟᱫᱩᱨ ᱫᱟ᱾ ᱜᱩᱰ ᱢᱚᱨᱱᱤᱝ ᱵᱳᱭᱫᱚᱱᱟᱛᱷ ᱵᱮᱥᱨᱟ᱾ ᱫᱟᱫᱟ, ᱩᱞ ᱵᱤᱞᱤ ᱡᱚᱢ ᱵᱟᱲᱟᱭ ᱫᱟᱢ ᱥᱮ ᱵᱟᱝ? ᱩᱞ ᱵᱤᱞᱤ ᱡᱚᱢ ᱫᱚ ᱦᱟᱸᱜ ᱱᱤᱛ ᱫᱚ ᱪᱟᱹᱞᱩ ᱟᱠᱟᱱᱟ, ᱟᱨ ᱠᱤᱪᱷᱩ ᱫᱤᱱ ᱫᱚ ᱦᱟᱸᱜ ᱪᱟᱹᱞᱩᱜ ᱜᱮᱭᱟ᱾ ᱟᱨ ᱢᱤᱫ ᱦᱟᱴ ᱜᱟᱱ, ᱢᱤᱫ ᱥᱚᱯᱛᱟᱦᱚ ᱜᱟᱱ, ᱤᱱᱟᱹ ᱛᱟᱭᱚᱢ ᱫᱚ ᱦᱟᱸᱜ ᱩᱞ ᱵᱤᱞᱤ ᱠᱚ ᱪᱟᱵᱟᱜᱼᱟ, ᱟᱫᱚ ᱦᱟᱸᱜ ᱡᱚᱢ ᱦᱚᱸ ᱵᱟᱝ ᱧᱟᱢᱚᱜᱼᱟ᱾ ᱜᱩᱰ ᱢᱚᱨᱱᱤᱝ ᱵᱟᱦᱟᱫᱩᱨ ᱫᱟ, ᱜᱩᱰ ᱢᱚᱨᱱᱤᱝ ᱨᱟᱢᱚ ᱦᱟᱸᱥᱫᱟ᱾ ᱟᱪᱪᱷᱟ, ᱵᱟᱫᱚᱞ ᱢᱩᱨᱢᱩ, ᱥᱟᱹᱜᱩᱱ ᱥᱮᱛᱟᱜ ᱡᱚᱦᱟᱨ᱾ ᱟᱹᱞᱤᱧ ᱫᱚ ᱴᱟᱴᱟ ᱡᱟᱢᱥᱮᱫᱽᱯᱩᱨ᱾ ᱴᱟᱴᱟ ᱡᱟᱢᱥᱮᱫᱽᱯᱩᱨ, ᱵᱟᱫᱚᱞ ᱢᱩᱨᱢᱩ, ᱥᱟᱹᱜᱩᱱ ᱥᱮᱛᱟᱜ᱾ ᱡᱚᱦᱟᱨ ᱜᱮ ᱤᱱᱴᱟᱨᱱᱮᱴ ᱥᱚᱨᱮᱱ ᱥᱴᱟᱨ, ᱟᱯᱮ ᱥᱮᱫ ᱵᱤᱨᱤᱥᱮᱫ ᱟᱭ ᱪᱮ ᱵᱟᱝ? ᱵᱤᱨᱤᱥᱮᱫ ᱟᱭ ᱪᱮ ᱵᱟᱝ, ᱢᱮᱱᱫᱚ ᱫᱟᱜᱮᱜ ᱟᱭ ᱪᱮ ᱵᱟᱝᱟ? ᱫᱟᱜᱮᱜ ᱜᱮᱭᱟᱭ, ᱟᱞᱮ ᱥᱮᱫ ᱮ ᱫᱟᱜᱮᱜᱼᱟ, ᱫᱟᱜ ᱮ ᱡᱟᱹᱲᱤᱭᱮᱜᱼᱟᱭ, ᱥᱮᱨᱢᱟ ᱫᱟᱜ ᱮ ᱡᱟᱹᱲᱤᱭᱮᱜᱼᱟᱭ᱾ ᱥᱤᱨᱡᱚᱱ ᱥᱚᱨᱮᱱ, ᱫᱟᱫᱟ ᱡᱚᱦᱟᱨ ᱜᱮ᱾ ᱦᱚᱯᱚᱱ ᱵᱮᱴᱟ, ᱫᱟᱫᱟ ᱪᱮᱫ ᱞᱮᱠᱟ ᱢᱮᱱᱟᱜ ᱵᱤᱱᱟ? ᱱᱟᱯᱟᱭ ᱜᱮ ᱢᱮᱱᱟᱜ ᱞᱤᱧᱟ᱾ ᱯᱨᱮᱢ ᱯᱨᱚᱠᱟᱥ ᱦᱮᱢᱵᱨᱚᱢ, ᱡᱷᱟᱲᱠᱷᱚᱸᱰ ᱨᱮᱱᱟᱜ ᱡᱟᱢᱛᱚᱨᱟ ᱰᱤᱥᱴᱨᱤᱠᱴ ᱵᱤᱱ ᱦᱮᱡ ᱵᱟᱲᱟ ᱟᱠᱟᱱᱟ ᱥᱮ ᱵᱟᱝ? ᱡᱟᱢᱛᱚᱨᱟ ᱰᱤᱥᱴᱨᱤᱠᱴ ᱞᱤᱧ ᱪᱟᱞᱟᱣ ᱟᱠᱟᱱᱟ, ᱡᱟᱢᱛᱚᱨᱟ ᱮᱨᱤᱭᱟ ᱨᱮ ᱯᱨᱳᱜᱨᱟᱢ ᱠᱚ ᱠᱚᱨᱟᱣ ᱦᱩᱭ ᱟᱠᱟᱱᱟ, ᱚᱱᱟ ᱠᱚᱞᱤᱧ ᱩᱭᱦᱟᱹᱨ ᱠᱟᱜᱼᱟ᱾ ᱡᱟᱢᱛᱚᱨᱟ ᱰᱤᱥᱴᱨᱤᱠᱴ ᱞᱤᱧ ᱪᱟᱞᱟᱣ ᱟᱠᱟᱱᱟ, ᱡᱟᱢᱛᱚᱨᱟ ᱮᱨᱤᱭᱟ ᱨᱮᱦᱚᱸ ᱯᱨᱳᱜᱨᱟᱢ ᱦᱩᱭ ᱟᱠᱟᱱᱟ᱾ ᱯᱨᱮᱢ ᱯᱨᱚᱠᱟᱥ ᱦᱮᱢᱵᱨᱚᱢ, ᱚᱱᱛᱮᱱ ᱠᱚ ᱦᱚᱲ ᱢᱟ ᱫᱚᱢᱮ ᱤᱭᱟᱹ ᱠᱚᱛᱮ ᱠᱚ ᱦᱤᱡᱩᱜᱼᱟ, ᱯᱤᱠᱚᱯ ᱠᱚᱛᱮ ᱠᱚ ᱦᱤᱡᱩᱜᱼᱟ ᱡᱟᱛᱨᱟ ᱧᱮᱞ, ᱫᱚᱢᱮ ᱵᱷᱤᱲ, ᱢᱟᱱᱮ ᱟᱹᱰᱤ ᱜᱟᱱ ᱵᱷᱤᱲ᱾ ᱡᱟᱢᱛᱚᱨᱟ ᱥᱮᱫᱟᱜ ᱠᱟᱛᱷᱟᱧ ᱞᱟᱹᱭᱮᱜᱼᱟ᱾ ᱢᱚᱱᱤᱥ ᱦᱟᱸᱥᱫᱟ, ᱡᱚᱦᱟᱨ ᱜᱮ ᱫᱟᱫᱟ᱾ ᱩᱫᱚᱭ ᱦᱮᱢᱵᱨᱚᱢ, ᱠᱚᱝᱜᱨᱟᱪᱩᱞᱮᱥᱚᱱ ᱵᱮᱴᱟ, ᱠᱚᱝᱜᱨᱟᱪᱩᱞᱮᱥᱚᱱ, ᱟᱹᱰᱤ ᱟᱹᱰᱤ ᱥᱟᱨᱦᱟᱣ ᱩᱫᱚᱭ ᱦᱮᱢᱵᱨᱚᱢ ᱜᱚᱢᱠᱮ ᱛᱟᱹᱠᱤᱱ᱾ ᱦᱮᱢᱵᱨᱚᱢ ᱵᱟᱭᱟᱨ, ᱫᱟᱫᱟ ᱡᱚᱦᱟᱨ ᱜᱮ, ᱠᱚᱝᱠᱟ ᱥᱮᱫ ᱵᱟᱝ ᱟᱯᱞᱳᱰᱟ? ᱠᱚᱝᱠᱟ, ᱚᱱᱠᱟ ᱜᱮ, ᱚᱱᱠᱟ ᱠᱚᱝᱠᱟ ᱪᱮᱫᱟᱜ ᱵᱟᱹᱵᱤᱱ ᱟᱯᱞᱳᱰ? ᱠᱚᱝᱠᱟ ᱠᱩᱠᱞᱤ ᱯᱟᱞᱮ ᱠᱟᱛᱷᱟ ᱠᱤᱱ ᱞᱟᱹᱭᱮᱜᱼᱟ, ᱠᱚᱝᱠᱟ ᱠᱩᱠᱞᱤ ᱪᱮᱫᱟᱜ ᱵᱟᱹᱵᱤᱱ ᱟᱯᱞᱳᱰᱮᱜᱼᱟ? ᱦᱮᱢᱵᱨᱚᱢ ᱵᱟᱭᱟᱨ ᱦᱟᱸᱜ ᱞᱤᱧ ᱴᱷᱤᱠᱟᱹᱭᱮᱫ ᱵᱤᱱᱟ ᱪᱮᱫ ᱪᱚᱝ᱾ ᱠᱚᱝᱠᱟ ᱠᱩᱠᱞᱤ ᱱᱚᱜᱼᱚᱭ ᱛᱮᱦᱮᱧ ᱜᱮ ᱢᱤᱫᱴᱟᱝ ᱞᱤᱧ ᱟᱯᱞᱳᱰ ᱠᱟᱜᱼᱟ ᱪᱮᱫ ᱪᱚᱝ, ᱦᱳᱭ ᱛᱮᱦᱮᱧ ᱜᱮ᱾ ᱛᱚ ᱚᱠᱛᱚ ᱞᱤᱧ ᱧᱟᱢᱮᱜᱼᱟ ᱡᱚᱠᱷᱚᱱ ᱞᱤᱧ ᱟᱯᱞᱳᱰᱮᱜᱼᱟ, ᱚᱱᱟ ᱦᱚᱸ ᱚᱥᱩᱵᱤᱫᱷᱟ ᱵᱟᱹᱱᱩᱜᱼᱟ᱾ ᱟᱪᱪᱷᱟ, ᱢᱤᱛᱷᱤᱞᱮᱥ ᱥᱚᱨᱮᱱ, ᱫᱟᱫᱟ ᱟᱢᱟᱜ ᱥᱴᱩᱰᱤᱭᱳ ᱫᱚ ᱚᱠᱟᱨᱮ ᱵᱟᱲᱟᱭ ᱫᱟᱲᱮᱭᱟᱜ ᱟᱹᱧ? ᱟᱹᱞᱤᱧᱟᱜ ᱥᱴᱩᱰᱤᱭᱳ ᱫᱚ ᱟᱹᱞᱤᱧᱟᱜ ᱟᱹᱛᱩ ᱫᱤᱥᱚᱢ ᱨᱮᱜᱮ, ᱚᱲᱟᱜ ᱨᱮᱜᱮ᱾ ᱱᱚᱣᱟ ᱫᱚ ᱟᱹᱞᱤᱧᱟᱜ ᱯᱟᱨᱥᱚᱱᱟᱞ ᱤᱭᱩᱡᱽ ᱵᱟᱠᱷᱨᱟ ᱵᱮᱱᱟᱣ ᱦᱩᱭ ᱟᱠᱟᱱᱟ᱾ ᱟᱹᱛᱩ ᱫᱤᱥᱚᱢ ᱢᱮᱱᱫᱚ ᱩᱲᱤᱥᱥᱟ ᱨᱮᱱᱟᱜ ᱢᱚᱭᱩᱨᱵᱷᱚᱸᱡᱽ ᱰᱤᱥᱴᱨᱤᱠᱴ ᱨᱮᱱᱟᱜ ᱵᱟᱨᱤᱯᱟᱫᱟ ᱥᱚᱵ ᱰᱤᱵᱷᱤᱡᱚᱱ ᱨᱮᱱᱟᱜ ᱢᱮᱱᱫᱚ ᱨᱟᱡᱽᱜᱳᱵᱤᱱᱫᱯᱩᱨ ᱵᱞᱚᱠ ᱨᱮᱱᱟᱜ ᱱᱚᱲᱜᱚᱡᱟ ᱯᱚᱧᱪᱟᱭᱮᱛ ᱨᱮᱱᱟᱜ ᱠᱚᱰᱟᱯᱟᱲᱟ ᱟᱹᱛᱩ, ᱚᱱᱟ ᱟᱹᱛᱩ ᱨᱮᱜᱮ ᱟᱹᱞᱤᱧ ᱦᱚᱸ ᱦᱮᱱᱟᱜ ᱞᱤᱧᱟ᱾ ᱟᱹᱞᱤᱧ ᱦᱚᱸ ᱚᱱᱟ ᱥᱴᱩᱰᱤᱭᱳ ᱨᱮᱜᱮ ᱞᱤᱧ ᱠᱟᱹᱢᱤᱭᱮᱫᱼᱟ, ᱚᱸᱰᱮ ᱜᱮ ᱛᱟᱹᱞᱤᱧ ᱥᱴᱩᱰᱤᱭᱳ ᱫᱚ᱾ ᱵᱤᱢᱚᱱ ᱨᱟᱡᱽᱠᱩᱢᱟᱨ ᱵᱟᱦᱟᱫᱩᱨ, ᱫᱟᱫᱟ ᱚᱠᱟ ᱞᱮᱠᱟ ᱫᱤᱥᱚᱢ ᱠᱷᱚᱵᱚᱨ? ᱵᱮᱥ ᱵᱟᱲᱟ ᱜᱮᱭᱟ ᱵᱤᱢᱚᱱ ᱨᱟᱡᱽᱠᱩᱢᱟᱨ, ᱟᱹᱰᱤ ᱱᱟᱯᱟᱭ ᱜᱮᱭᱟ ᱫᱤᱥᱚᱢ ᱨᱮᱱᱟᱜ ᱠᱷᱚᱵᱚᱨ᱾ ᱥᱚᱝᱠᱚᱨ ᱴᱩᱰᱩ, ᱡᱚᱦᱟᱨ ᱜᱮ ᱫᱟᱫᱟ᱾ ᱟᱵᱚ ᱠᱚ ᱛᱟᱞᱟᱨᱮ ᱱᱚᱝᱠᱟ ᱜᱮ ᱠᱚᱢᱮᱰᱤ ᱵᱷᱤᱰᱤᱭᱳ ᱟᱹᱜᱩ ᱵᱟᱠᱷᱨᱟ ᱯᱷᱩᱞ ᱥᱟᱯᱳᱨᱴ᱾ ᱟᱹᱰᱤ ᱟᱹᱰᱤ ᱥᱟᱨᱦᱟᱣ ᱱᱚᱝᱠᱟ ᱡᱩᱫᱤ ᱥᱟᱯᱳᱨᱴ ᱯᱮ ᱫᱚᱦᱚᱭ ᱠᱷᱟᱱ ᱫᱚ᱾ ᱟᱪᱪᱷᱟ, BMC entertainment, ᱫᱟᱫᱟ ᱟᱹᱞᱤᱧ ᱫᱚ ᱟᱹᱰᱤ ᱢᱟᱨᱟᱝ ᱯᱷᱮᱱ ᱠᱟᱱᱟᱞᱤᱧ ᱟᱹᱵᱤᱱ ᱨᱮᱱ, ᱟᱹᱵᱤᱱᱟᱜ ᱡᱚᱛᱚ ᱵᱷᱤᱰᱤᱭᱳ ᱞᱤᱧ ᱧᱮᱞ ᱟᱠᱟᱫᱼᱟ᱾ I love you ᱫᱟᱫᱟ, I love you so much. BMC entertainment, ᱟᱹᱞᱤᱧ ᱦᱚᱸ ᱟᱯᱮ ᱠᱚ ᱡᱟᱦᱟᱸ ᱞᱮᱠᱟ ᱟᱹᱞᱤᱧ ᱯᱮ ᱫᱩᱞᱟᱹᱲᱮᱫ ᱞᱤᱧᱟ, ᱟᱹᱞᱤᱧ ᱦᱚᱸ ᱟᱯᱮ ᱵᱟᱠᱷᱨᱟ ᱚᱱᱠᱟ ᱫᱩᱞᱟᱹᱲ ᱞᱤᱧ ᱪᱟᱞᱮᱫᱼᱟ᱾ ᱥᱟᱹᱨᱤᱜᱮ ᱦᱟᱨᱴ ᱵᱤᱴ ᱠᱷᱚᱡ, ᱦᱟᱸᱰᱮ ᱠᱷᱚᱡ ᱞᱤᱧ ᱫᱩᱞᱟᱹᱲ ᱞᱤᱧ ᱪᱟᱞᱮᱫᱼᱟ ᱟᱯᱮ ᱠᱚ ᱤᱫᱤ ᱠᱟᱛᱮ ᱟᱹᱞᱤᱧ᱾ ᱚᱨᱡᱩᱱ ᱠᱩᱢᱟᱨ, ᱜᱩᱰ ᱢᱚᱨᱱᱤᱝ ᱵᱟᱦᱟᱫᱩᱨ ᱫᱟ, ᱵᱷᱮᱨᱤ ᱵᱷᱮᱨᱤ ᱠᱚᱝᱜᱨᱟᱪᱩᱞᱮᱥᱚᱱ, ᱟᱹᱰᱤ ᱟᱹᱰᱤ ᱥᱟᱨᱦᱟᱣ᱾ ᱥᱚᱱᱫᱤᱯ ᱥᱴᱟᱨ ᱵᱚᱭ, ᱫᱟᱫᱟ ᱟᱹᱞᱤᱧ ᱵᱷᱩᱣᱟᱹᱥᱩᱱᱤ ᱠᱷᱚᱱ, ᱪᱮᱫ ᱞᱮᱠᱟ ᱞᱚᱠᱰᱟᱣᱩᱱ ᱨᱮ ᱢᱮᱱᱟᱜ ᱵᱤᱱᱟ? ᱵᱮᱥ ᱵᱟᱲᱟ ᱜᱮ ᱵᱷᱩᱣᱟᱹᱥᱩᱱᱤ ᱯᱟᱦᱴᱟ ᱠᱷᱚᱱ᱾ ᱵᱷᱩᱣᱟᱹᱥᱩᱱᱤ ᱨᱮᱢᱟ ᱱᱚᱜᱼᱚᱭ ᱦᱟᱸᱜ ᱯᱨᱳᱜᱨᱟᱢ ᱠᱚ ᱛᱟᱦᱮᱸ ᱠᱟᱱᱟ ᱵᱷᱩᱣᱟᱹᱥᱩᱱᱤ ᱥᱮᱫ ᱨᱮ, ᱢᱮᱱᱠᱷᱟᱱ ᱞᱚᱠᱰᱟᱣᱩᱱ ᱠᱷᱟᱹᱛᱤᱨ ᱡᱟᱛᱨᱟ ᱯᱨᱳᱜᱨᱟᱢ ᱵᱟᱭ ᱦᱩᱭ ᱞᱮᱱᱟ, ᱟᱹᱰᱤ ᱫᱩᱠ ᱵᱩᱡᱷᱟᱹᱣ ᱮᱱᱟ᱾ ᱦᱮᱢᱵᱨᱚᱢ ᱠᱨᱤᱭᱮᱥᱚᱱ, ᱜᱩᱰ ᱢᱚᱨᱱᱤᱝ, ᱡᱚᱦᱟᱨ ᱫᱟ, ᱡᱚᱦᱟᱨ ᱫᱟ᱾ ᱱᱚᱵᱤᱱ ᱢᱩᱨᱢᱩ, ᱟᱹᱞᱤᱧ ᱫᱚ ᱟᱢᱰᱤᱦᱟᱹ ᱨᱟᱡᱽᱜᱳᱵᱤᱱᱫᱯᱩᱨ ᱠᱷᱚᱱ᱾ ᱟᱪᱪᱷᱟ, ᱟᱪᱪᱷᱟ, ᱟᱢᱰᱤᱦᱟᱹ ᱨᱟᱡᱽᱜᱳᱵᱤᱱᱫᱯᱩᱨ ᱥᱮᱱ ᱠᱷᱚᱱ᱾ ᱟᱹᱰᱤ ᱟᱹᱰᱤ ᱥᱟᱨᱦᱟᱣ ᱱᱚᱵᱤᱱ ᱢᱩᱨᱢᱩ ᱜᱚᱢᱠᱮ ᱛᱟᱹᱠᱤᱱ, ᱦᱮᱢᱵᱨᱚᱢ ᱵᱷᱟᱭᱟ᱾ ᱫᱟᱫᱟ, ᱨᱩᱵᱮᱱ ᱥᱴᱩᱰᱤᱭᱳ ᱛᱤᱥ ᱵᱤᱱ ᱦᱤᱡᱩᱜᱼᱟ? ᱨᱩᱵᱮᱱ ᱥᱴᱩᱰᱤᱭᱳ ᱢᱮᱱ ᱫᱚ ᱦᱟᱸᱜ, ᱟᱵᱚ ᱨᱩᱵᱮᱱ ᱥᱴᱩᱰᱤᱭᱳ ᱫᱚ ᱦᱟᱸᱜ ᱟᱵᱚ ᱳᱭᱮᱥᱴ ᱵᱮᱝᱜᱚᱞ ᱨᱮᱱᱟᱜ ᱠᱟᱱᱟ᱾ ᱛᱚ ᱚᱸᱰᱮ ᱪᱟᱞᱟᱣ ᱦᱩᱭ ᱞᱮᱱᱟ ᱛᱟᱞᱟᱨᱮ᱾ ᱛᱚ ᱚᱠᱛᱚ ᱠᱚ ᱧᱟᱢᱚᱜ ᱠᱷᱟᱱ ᱦᱟᱸᱜ ᱪᱟᱞᱟᱣ ᱦᱩᱭᱩᱜᱼᱟ ᱜᱚᱯᱤ ᱥᱮᱫ ᱨᱮ ᱦᱟᱸᱜ, ᱜᱚᱯᱤ ᱞᱟᱭᱤᱱ ᱨᱮ ᱦᱟᱸᱜ ᱨᱩᱵᱮᱱ ᱥᱴᱩᱰᱤᱭᱳ ᱫᱚ ᱯᱟᱲᱟᱜᱼᱟ᱾ ᱠᱟᱹᱨᱩ ᱵᱟᱥᱠᱮ ᱚᱯᱷᱤᱥᱤᱭᱟᱞ ᱫᱟᱫᱟ ᱨᱟᱭᱨᱚᱝᱯᱩᱨ ᱠᱷᱚᱱ ᱟᱹᱰᱤ ᱟᱹᱰᱤ ᱥᱟᱨᱦᱟᱣ᱾ ᱢᱮᱜᱷᱨᱟᱡᱽ ᱦᱮᱢᱵᱨᱚᱢ, ᱪᱮᱫ ᱞᱮᱠᱟ ᱢᱮᱱᱟᱜ ᱢᱟ ᱭᱚᱥ ᱨᱮ? ᱭᱚᱥ ᱢᱟ ᱦᱟᱸᱜ ᱟᱹᱣᱨᱤ ᱥᱮᱴᱮᱨᱚᱜᱼᱟ, ᱜᱟᱯᱟ ᱥᱮᱛᱟᱜ ᱦᱟᱸᱜ ᱥᱮᱴᱮᱨᱚᱜᱼᱟ᱾ ᱵᱮᱥ ᱜᱮ ᱦᱮᱱᱟᱜ ᱵᱚᱱᱟ ᱱᱤᱛ ᱢᱟ᱾ ᱛᱟᱨᱟᱬᱤ ᱦᱟᱸᱥᱫᱟ ᱫᱟᱫᱟ, ᱟᱹᱵᱤᱱᱟᱜ ᱩᱞ ᱵᱟᱜᱟᱱ ᱨᱮᱱᱟᱜ ᱠᱟᱛᱷᱟ ᱠᱚᱢᱮᱰᱤ ᱫᱤᱥᱟᱹ ᱠᱮᱫᱟᱞᱤᱧ᱾ ᱟᱪᱪᱷᱟ, ᱚᱱᱠᱟ ᱠᱟᱛᱷᱟ, ᱟᱹᱰᱤ ᱟᱹᱰᱤ ᱥᱟᱨᱦᱟᱣ᱾ ᱵᱳᱭᱫᱚᱱᱟᱛᱷ ᱫᱟᱫᱟ, ᱟᱢ ᱥᱟᱶ ᱨᱚᱯᱚᱲ ᱠᱟᱹᱴᱤᱡ ᱟᱹᱰᱤ ᱱᱟᱯᱟᱭ ᱞᱤᱧ ᱵᱩᱡᱷᱟᱹᱣ ᱠᱮᱫᱟ᱾ ᱵᱮᱥ ᱠᱟᱛᱷᱟ᱾ ᱥᱚᱪᱤᱱ ᱢᱩᱨᱢᱩ, ᱦᱟᱹᱛᱤ ᱞᱟᱜᱟ ᱫᱚᱵᱤᱱ ᱢᱮᱥᱟᱜ ᱠᱟᱱᱟ ᱥᱮ ᱵᱟᱝ? ᱦᱟᱹᱛᱤ ᱞᱟᱜᱟ ᱞᱤᱧ ᱢᱮᱥᱟᱜ ᱠᱟᱱᱟ, ᱱᱚᱣᱟ ᱚᱠᱛᱚ ᱨᱮ ᱛᱤᱱ ᱡᱚᱠᱷᱟ ᱞᱤᱧ ᱮᱵᱷᱮᱱᱚᱜ ᱠᱟᱱᱟ, ᱢᱟᱱᱮ ᱦᱟᱹᱛᱤ ᱞᱟᱜᱟ ᱡᱚᱠᱷᱟ ᱢᱟ ᱥᱴᱟᱨᱴᱤᱝ ᱨᱮᱢᱟ ᱡᱷᱚᱛᱚ ᱦᱚᱲ ᱢᱟ ᱵᱟᱠᱚ ᱵᱟᱲᱟᱭ ᱫᱟᱲᱮᱭᱟᱜᱼᱟ᱾ ᱯᱩᱭᱞᱩ ᱫᱚ ᱦᱟᱸᱜ ᱚᱠᱚᱭ ᱠᱚᱪᱚ ᱠᱚ ᱴᱷᱤᱠᱟᱹᱭᱟ, ᱴᱷᱤᱠᱟᱹ ᱯᱚᱨᱮ ᱠᱷᱚᱵᱚᱨ ᱟᱠᱚᱣᱟ ᱠᱚ, ᱯᱷᱳᱱ ᱟᱠᱚᱣᱟ ᱠᱚ ᱡᱮ ᱦᱟᱹᱛᱤ ᱦᱮᱡ ᱟᱠᱟᱱᱟᱭ, ᱫᱮᱞᱟ ᱫᱮᱞᱟ᱾ ᱛᱚ ᱤᱱᱟᱹ ᱚᱠᱛᱚ ᱨᱮ ᱡᱚᱠᱷᱚᱱ ᱞᱤᱧ ᱮᱵᱷᱮᱱᱚᱜ ᱠᱟᱱᱟ, ᱤᱱᱟᱹ ᱚᱠᱛᱚ ᱨᱮᱫᱚ ᱟᱹᱞᱤᱧ ᱦᱚᱸᱞᱤᱧ ᱢᱮᱥᱟᱜ ᱠᱟᱱᱟ᱾ ᱟᱹᱞᱤᱧ ᱴᱷᱮᱱ ᱡᱟᱹᱥᱛᱤ ᱢᱟᱨᱟᱝ ᱴᱚᱨᱪ ᱵᱟᱹᱱᱩᱜᱼᱟ, ᱧᱩᱞᱩ ᱧᱩᱞᱩ ᱴᱚᱨᱪ ᱢᱤᱫᱴᱟᱝ ᱦᱮᱱᱟᱜᱼᱟ, ᱚᱱᱟ ᱥᱟᱵ ᱠᱟᱛᱮ ᱜᱮᱞᱤᱧ ᱫᱟᱹᱲ ᱵᱟᱲᱟᱭᱟ, ᱠᱷᱩᱫᱟᱹᱣ ᱵᱟᱲᱟ ᱠᱟᱠᱚᱣᱟᱞᱤᱧ᱾ ᱦᱮᱞᱟ, ᱢᱤᱢᱤᱫ ᱫᱷᱟᱣ ᱢᱟ ᱦᱟᱹᱛᱤ ᱥᱟᱞᱟᱜ ᱦᱚᱸ ᱫᱟᱯᱨᱟᱢ ᱠᱚ ᱦᱩᱭᱩᱜ ᱜᱮᱭᱟ, ᱧᱩᱛ ᱨᱮᱥᱮ ᱵᱟᱠᱚ ᱧᱮᱞᱚᱜᱼᱟ᱾ ᱟᱨ ᱠᱮᱢᱨᱟ ᱫᱚᱞᱤᱧ ᱤᱫᱤ ᱛᱟᱨᱟ ᱠᱟᱜ ᱜᱮᱭᱟ, ᱵᱟᱭ ᱪᱟᱱᱥ ᱡᱩᱫᱤ ᱚᱱᱠᱟ ᱚᱠᱛᱚ ᱠᱚ ᱧᱟᱢᱚᱜᱼᱟ, ᱧᱩᱛ ᱨᱮᱦᱚᱸ ᱵᱷᱤᱰᱤᱭᱳ ᱠᱚᱞᱤᱧ ᱥᱩᱴᱤᱝ ᱜᱮᱭᱟ᱾ ᱟᱨ ᱢᱤᱢᱤᱫ ᱫᱷᱟᱣ ᱫᱚ ᱴᱚᱨᱪ, ᱢᱟᱱᱮ ᱵᱚᱛᱚᱨ ᱦᱚᱸ ᱵᱩᱡᱷᱟᱹᱜ ᱜᱮᱭᱟ, ᱚᱱᱟ ᱠᱷᱟᱹᱛᱤᱨ ᱦᱟᱹᱛᱤ ᱥᱩᱨ ᱦᱚᱸ ᱵᱟᱹᱞᱤᱧ ᱥᱮᱱᱚᱜᱼᱟ᱾ ᱟᱨ ᱞᱮᱴ ᱧᱚᱜ ᱨᱮ ᱢᱤᱢᱤᱫ ᱫᱤᱱ ᱫᱚᱞᱤᱧ ᱵᱮᱨᱮᱫ ᱠᱷᱟᱱ ᱫᱚ ᱫᱚᱥᱟᱨ ᱠᱚ ᱞᱟᱹᱭ ᱟᱹᱞᱤᱧᱟ ᱡᱮ ᱦᱟᱹᱛᱤ ᱦᱮᱡ ᱞᱮᱱᱟᱭ, ᱟᱹᱞᱤᱧ ᱫᱚ ᱢᱟᱹᱞᱩᱢ ᱜᱮ ᱵᱟᱹᱱᱩᱜ, ᱠᱷᱟᱰᱭᱟ ᱚᱲᱟᱜ ᱨᱮ ᱡᱟᱦᱟᱸ ᱞᱮᱠᱟ ᱦᱟᱹᱛᱤ ᱵᱚᱞᱚᱭᱮᱱᱟᱭ, ᱢᱟᱹᱞᱩᱢ ᱜᱮ ᱵᱟᱹᱱᱩᱜ᱾ ᱚᱱᱠᱟ ᱟᱫᱚ ᱢᱤᱢᱤᱫ ᱫᱷᱟᱣ ᱫᱚ ᱵᱟᱹᱞᱤᱧ ᱢᱟᱹᱞᱩᱢ ᱡᱚᱝᱟ᱾ ᱟᱪᱪᱷᱟ, ᱟᱫᱚ ᱠᱚ ᱞᱟᱸᱫᱟ ᱟᱹᱞᱤᱧᱟ ᱟᱹᱛᱩ ᱠᱚᱲᱟ ᱠᱚ, ᱚᱱᱠᱟᱢ ᱡᱟᱹᱯᱤᱫᱮᱜᱼᱟ, ᱦᱟᱹᱛᱤ ᱠᱚ ᱦᱤᱡᱩᱜ ᱠᱟᱱᱟ, ᱟᱯᱮ ᱚᱲᱟᱜ ᱠᱩᱰᱟᱹᱢ ᱠᱚᱛᱮ ᱠᱚ ᱪᱟᱞᱟᱜ ᱠᱟᱱᱟ, ᱵᱟᱢ ᱴᱷᱤᱠᱟᱹ ᱫᱟᱲᱮᱭᱟᱜ ᱠᱟᱱᱟ᱾ ᱛᱚ ᱚᱱᱟ ᱠᱟᱛᱷᱟ᱾ MVS studio ᱠᱤᱱ ᱞᱟᱹᱭ ᱠᱟᱜᱼᱟ, ᱟᱹᱰᱤ ᱱᱟᱯᱟᱭ ᱵᱟᱦᱟᱫᱩᱨ ᱫᱟ, 100K subscriber, congratulation, ᱟᱹᱰᱤ ᱟᱹᱰᱤ ᱥᱟᱨᱦᱟᱣ MVS studio. Singrai Murmu official, good morning. ᱨᱩᱥᱤᱠ ᱵᱟᱭᱟᱨ, ᱟᱹᱞᱤᱧ ᱫᱚ ᱟᱥᱟᱢ ᱠᱷᱚᱱ, ᱚᱲᱟᱜ ᱫᱚ ᱵᱚᱦᱚᱲᱫᱟ, ᱵᱷᱤᱰᱤᱭᱳ ᱟᱞᱵᱚᱢ ᱛᱮᱭᱟᱨ ᱞᱟᱹᱜᱤᱫ ᱠᱚᱥᱴ ᱞᱟᱹᱭ ᱵᱤᱱ᱾ ᱨᱩᱥᱤᱠ ᱵᱟᱭᱟᱨ ᱟᱥᱟᱢ ᱥᱮᱱ ᱠᱷᱚᱱ ᱠᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱵᱚᱦᱚᱲᱫᱟ ᱛᱟᱹᱠᱤᱱ ᱚᱲᱟᱜ ᱫᱚ, ᱢᱚᱭᱩᱨᱵᱷᱚᱸᱡᱽ ᱰᱤᱥᱴ᱾ ᱵᱷᱤᱰᱤᱭᱳ ᱨᱮᱱᱟᱜ ᱟᱵᱷᱨᱮᱡᱽ ᱤᱧ ᱞᱟᱹᱭᱟᱵᱮᱱ ᱠᱟᱱᱟ, ᱢᱤᱱᱤᱢᱟᱢ ᱠᱷᱚᱡ ᱦᱟᱭ ᱵᱟᱡᱮᱴ 20,000 ᱠᱷᱚᱡ 1 ᱞᱟᱠᱷ ᱵᱷᱤᱛᱤᱨ ᱨᱮ ᱟᱨᱟᱢ ᱥᱮ ᱟᱞᱵᱚᱢ ᱦᱩᱭᱩᱜ ᱛᱟᱵᱤᱱᱟ᱾ ᱤᱱᱟᱹᱜ ᱡᱚᱜᱟᱲ ᱵᱤᱱ, ᱟᱹᱵᱤᱱ ᱵᱤᱱ ᱠᱚᱨᱟᱣ ᱫᱟᱲᱮᱭᱟᱜᱼᱟ᱾ ᱟᱨ ᱤᱱᱟᱹ ᱯᱚᱨᱮ ᱡᱩᱫᱤ ᱡᱷᱚᱛᱚ ᱦᱚᱲ ᱡᱩᱫᱤ ᱯᱷᱨᱤ ᱛᱮᱵᱤᱱ ᱠᱚᱨᱟᱣ ᱦᱚᱪᱚ ᱠᱚᱣᱟ, ᱛᱚᱵᱮ ᱫᱚ 5,000 ᱛᱮᱦᱚᱸ ᱦᱩᱭᱩᱜ ᱜᱮᱭᱟ᱾ ᱛᱚ ᱢᱚᱦᱮᱥ ᱢᱩᱨᱢᱩ, ᱜᱩᱰ ᱢᱚᱨᱱᱤᱝ ᱫᱟᱫᱟ᱾ ᱰᱤᱥᱠᱳ ᱰᱤᱡᱮ ᱯᱨᱚᱰᱟᱠᱥᱚᱱ ᱫᱟᱫᱟ, 2020 ᱨᱮ ᱟᱞᱵᱟᱢ ᱥᱩᱴᱤᱝ ᱦᱩᱭᱩᱜᱼᱟ, ᱦᱤᱨᱳ ᱫᱟᱫᱟ ᱞᱤᱢᱚᱱ ᱦᱮᱢᱵᱨᱚᱢ᱾ ᱟᱪᱪᱷᱟ, ᱴᱷᱤᱠ ᱜᱮᱭᱟ, ᱧᱮᱞ ᱦᱩᱭᱩᱜᱼᱟ᱾ ᱱᱤᱦᱟᱹᱛᱤ ᱟᱯᱮ ᱠᱚᱣᱟᱜ ᱟᱨᱫᱟᱥ ᱞᱤᱧ ᱫᱚᱦᱚᱭᱟ᱾ ᱨᱟᱢᱚ ᱦᱟᱸᱥᱫᱟ ᱫᱟᱫᱟ, ᱟᱯᱮ ᱥᱮᱫ ᱡᱟᱹᱯᱩᱫ ᱫᱚ ᱚᱠᱟ ᱞᱮᱠᱟ? ᱡᱟᱹᱯᱩᱫ ᱫᱚ ᱪᱟᱹᱞᱩ ᱟᱠᱟᱱ ᱜᱮᱭᱟ᱾ ᱢᱤᱭᱟᱹ ᱦᱮᱢᱵᱨᱚᱢ ᱵᱟᱦᱟᱫᱩᱨ ᱫᱟ, ᱭᱚᱥ ᱨᱮ ᱟᱹᱰᱤ ᱡᱟᱜᱟᱣ ᱠᱟᱛᱮ ᱛᱟᱦᱮᱱ ᱵᱤᱱ᱾ ᱱᱤᱦᱟᱹᱛᱤ ᱟᱞᱮ ᱦᱚᱸ ᱵᱟᱞᱮᱥᱚᱨ ᱫᱷᱟᱨᱮ ᱨᱮᱱ ᱠᱟᱱᱟᱞᱮ, ᱵᱩᱨᱩ ᱠᱚᱢᱟ ᱵᱟᱹᱱᱩᱜᱼᱟ᱾ ᱛᱚ ᱭᱚᱥ ᱦᱤᱡᱩᱜ ᱢᱟᱱᱮ ᱫᱚ ᱯᱩᱨᱟᱹ ᱦᱟᱸᱜ ᱟᱞᱮ ᱥᱟᱞᱟᱜ ᱮ ᱛᱟᱹᱠᱤᱡ ᱩᱛᱟᱹᱨᱚᱜᱼᱟᱭ᱾ ᱠᱚᱨᱚᱱ ᱥᱚᱨᱮᱱ, ᱟᱹᱵᱤᱱᱟᱜ ᱟᱹᱛᱩ ᱫᱤᱥᱚᱢ ᱫᱚ ᱚᱠᱟᱨᱮ? ᱥᱮᱭ ᱥᱮᱢ ᱠᱚᱥᱪᱮᱱ, ᱟᱹᱛᱩ ᱫᱤᱥᱚᱢ ᱚᱠᱟᱨᱮ? ᱢᱮᱱᱠᱷᱟᱱ ᱚᱠᱟ ᱠᱷᱚᱱ ᱵᱤᱱ ᱞᱟᱹᱭᱮᱜᱼᱟ, ᱚᱱᱟ ᱫᱚ ᱦᱟᱸᱜ ᱵᱟᱹᱵᱤᱱ ᱞᱟᱹᱭ ᱞᱮᱜᱼᱟ᱾ ᱛᱚ ᱥᱨᱤᱠᱟᱱᱛ ᱵᱟᱥᱠᱮ, ᱢᱚᱨᱱᱤᱝ ᱫᱟᱫᱟ, ᱢᱚᱨᱱᱤᱝ᱾ ᱢᱩᱱᱟ ᱥᱚᱨᱮᱱ, ᱡᱚᱦᱟᱨ ᱜᱮ ᱫᱟᱫᱟ᱾ ᱩᱢᱮᱥ ᱢᱟᱹᱡᱷᱤ, ᱟᱹᱵᱤᱱ ᱫᱚ ᱵᱷᱤᱰᱤᱭᱳ ᱵᱤᱱ ᱵᱮᱥ ᱜᱮ ᱢᱮᱱᱟᱜ ᱵᱤᱱᱟ? ᱟᱹᱵᱤᱱᱟᱜ ᱡᱚᱛᱚ ᱵᱷᱤᱰᱤᱭᱳ ᱟᱹᱰᱤ ᱵᱮᱥ ᱜᱮ ᱢᱮᱱᱟᱜᱼᱟ᱾ ᱟᱹᱰᱤ ᱟᱹᱰᱤ ᱥᱟᱨᱦᱟᱣ ᱩᱢᱮᱥ ᱢᱟᱹᱡᱷᱤ᱾ ᱦᱟᱸᱥᱫᱟ ᱵᱟᱹᱵᱩ ᱫᱟᱫᱟ, ᱟᱹᱰᱤ ᱱᱟᱯᱟᱭ᱾ ᱫᱩᱵᱨᱟᱡᱽ ᱢᱩᱨᱢᱩ, ᱦᱟᱭ᱾ ᱥᱳᱢᱮᱱ ᱦᱟᱸᱥᱫᱟ, ᱜᱩᱰ ᱢᱚᱨᱱᱤᱝ, ᱡᱚᱦᱟᱨ ᱜᱮ᱾ कॉमेडी वीडियो कब लेकर आओगे? बहुत जल्द ही लेकर आऊँगा, क्योंकि ᱱᱚᱜᱼᱚᱭ ᱡᱮ ᱡᱟᱦᱟᱸ ᱪᱟᱹᱞᱩ ᱟᱠᱟᱱᱟ ᱱᱤᱛᱟᱜ ᱥᱤᱥᱴᱮᱢ, ᱞᱚᱠᱰᱟᱣᱩᱱ ᱥᱤᱥᱴᱮᱢ, ᱱᱚᱝᱠᱟ ᱨᱮ ᱥᱩᱴᱤᱝ नहीं हो पा रहा, इसलिए हम क्षमा चाहते हैं। ᱟᱪᱪᱷᱟ, लोकी गेमिंग, क्या हाल बहादुर बड़ो? बढ़िया है, हमारे यहाँ बढ़िया है। ᱟᱨ ᱪᱟᱵᱟᱭᱮᱱᱟ᱾ ᱥᱳᱢᱮᱱ ᱦᱟᱸᱥᱫᱟ, ᱜᱩᱰ ᱢᱚᱨᱱᱤᱝ, ᱡᱚᱦᱟᱨ ᱜᱮ᱾ ᱨᱚᱵᱮᱥ, ᱢᱤᱛᱷᱤᱞᱮᱥ ᱥᱚᱨᱮᱱ, ᱫᱟᱫᱟ, ᱟᱯᱮ ᱫᱤᱥᱚᱢ ᱫᱚ ᱵᱚᱛᱚᱨ ᱜᱮ ᱵᱟᱝ ᱥᱮ? ᱦᱟᱹᱛᱤ ᱠᱚ ᱟᱹᱰᱤ ᱜᱟᱱ ᱦᱮᱱᱟᱜ᱾ ᱦᱟᱹᱛᱤ ᱫᱚ ᱢᱟᱲᱟᱝ ᱫᱚ ᱵᱟᱝᱟ, ᱵᱟᱨ ᱯᱮ ᱥᱮᱨᱢᱟ ᱢᱟᱲᱟᱝ ᱨᱮᱱᱟᱜ ᱠᱟᱛᱷᱟ ᱡᱩᱫᱤ ᱞᱤᱧ ᱞᱟᱹᱭᱟ, ᱦᱟᱹᱛᱤ ᱫᱚ ᱴᱳᱴᱟᱞ ᱜᱮ ᱵᱟᱝ ᱠᱚ ᱛᱟᱦᱮᱸ ᱠᱟᱱᱟ᱾ ᱢᱮᱱᱠᱷᱟᱱ ᱱᱚᱜᱼᱚᱭ ᱫᱚ ᱪᱮᱫ ᱠᱚ ᱮᱴᱠᱮᱴᱚᱬᱮ, ᱵᱩᱨᱩ ᱠᱚ ᱟᱛᱟᱨ ᱠᱷᱟᱹᱛᱤᱨ ᱥᱮ ᱡᱚᱢᱟᱜ ᱠᱚ ᱵᱟᱠᱚ ᱧᱟᱢ ᱞᱮᱜᱼᱟ ᱦᱟᱹᱛᱤ ᱠᱚ, ᱞᱟᱥᱴ ᱨᱮ ᱟᱹᱛᱩ ᱫᱤᱥᱚᱢ ᱠᱚ ᱦᱮᱡ ᱮᱱᱟ, ᱟᱞᱮᱭᱟᱜ ᱟᱹᱛᱩ ᱠᱚᱨᱮ, ᱵᱤᱨ ᱠᱚᱨᱮ ᱦᱚᱸ ᱦᱟᱹᱛᱤ᱾ ᱢᱟᱲᱟᱝ ᱫᱚ ᱦᱟᱹᱛᱤ ᱧᱮᱞ ᱞᱮᱠᱷᱟᱱ ᱜᱤᱫᱽᱨᱟᱹ ᱧᱮᱞ ᱵᱟᱠᱷᱨᱟ ᱠᱚ, ᱢᱟᱱᱮ ᱪᱷᱟᱯᱟ ᱠᱚᱨᱮ ᱜᱮᱠᱚ, ᱪᱷᱚᱵᱤ ᱠᱚᱨᱮ ᱠᱚ ᱧᱮᱞ ᱠᱚ ᱛᱟᱦᱮᱸᱫ᱾ ᱱᱮᱛᱟᱨ ᱫᱚ ᱥᱟᱢᱱᱟ ᱨᱮ ᱥᱮᱛᱟᱜ ᱟᱠᱟᱱ ᱨᱮᱠᱚ ᱧᱮᱯᱮᱞ ᱠᱟᱱᱟ, ᱟᱹᱭᱩᱵ ᱟᱠᱟᱱ ᱨᱮᱠᱚ ᱧᱮᱯᱮᱞ ᱠᱟᱱᱟ᱾ ᱦᱟᱹᱛᱤ ᱱᱮᱛᱟᱨ ᱫᱚ ᱠᱚᱢᱚᱱ ᱱᱟ᱾ ᱟᱪᱪᱷᱟ, ᱴᱚᱞᱮᱥᱚᱨ ᱴᱩᱰᱩ ᱚᱯᱷᱤᱥᱤᱭᱟᱞ, ᱵᱟᱦᱟᱫᱩᱨ ᱫᱚ ᱟᱹᱰᱤ ᱨᱟᱹᱥᱠᱟᱹ ᱞᱮ ᱵᱩᱡᱷᱟᱹᱣ ᱮᱫᱟ ᱟᱢᱟᱜ ᱥᱟᱱᱟᱢ ᱵᱷᱤᱰᱤᱭᱳ ᱧᱮᱞ ᱠᱟᱛᱮ᱾ ᱤᱧ ᱜᱮ ᱴᱚᱞᱮᱥᱚᱨ ᱴᱩᱰᱩ, ᱰᱩᱠᱩᱰᱤᱦᱤ ᱴᱩᱱᱰᱤ, ᱫᱷᱟᱱᱵᱟᱫᱽ, ᱡᱷᱟᱲᱠᱷᱚᱸᱰ ᱠᱷᱚᱱ᱾ ᱢᱮᱱᱫᱚ ᱰᱩᱠᱩᱰᱤᱦᱤ, ᱦᱮᱸ, ᱴᱩᱰᱩ ᱰᱩᱠᱩᱰᱤᱦᱤ, ᱰᱩᱠᱩᱰᱤᱦᱤ ᱴᱩᱱᱰᱤ, ᱫᱷᱟᱱᱵᱟᱫᱽ, ᱡᱷᱟᱲᱠᱷᱚᱸᱰ ᱠᱷᱚᱱ ᱠᱤᱱ ᱞᱟᱹᱭᱮᱜᱼᱟ, ᱴᱚᱞᱮᱥᱚᱨ ᱴᱩᱰᱩ ᱚᱯᱷᱤᱥᱤᱭᱟᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱟᱹᱰᱤ ᱜᱮ, ᱟᱹᱰᱤ ᱜᱮ᱾ ᱫᱷᱟᱱᱵᱟᱫᱽ ᱥᱮᱫ ᱠᱷᱚᱱ ᱠᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱫᱩᱵᱨᱟᱡᱽ ᱢᱩᱨᱢᱩ, ᱡᱚᱦᱟᱨ ᱜᱮ ᱫᱟᱫᱟ᱾ ᱨᱟᱢᱚ ᱵᱟᱥᱠᱮ, 100K subscriber, wow, great, congrats ᱫᱟ, ᱟᱢᱮᱡᱤᱝ᱾ ᱨᱟᱢᱚ ᱵᱟᱥᱠᱮ, ᱟᱹᱰᱤ ᱟᱹᱰᱤ ᱥᱟᱨᱦᱟᱣ᱾ ᱢᱳᱦᱚᱱ ᱠᱩᱢᱟᱨ, ᱟᱯᱮ ᱥᱮᱫ ᱫᱚ ᱧᱩᱨᱩᱜ ᱠᱟᱱᱟ ᱥᱮ ᱵᱟᱝ? ᱫᱟᱜ ᱫᱚ ᱧᱩᱨᱩᱜ ᱠᱟᱱ ᱜᱮᱭᱟ᱾ ᱨᱟᱢᱚ ᱦᱟᱸᱥᱫᱟ, ᱫᱟᱫᱟ, ᱞᱚᱠᱰᱟᱣᱩᱱ ᱨᱮ ᱚᱠᱟ ᱞᱮᱠᱟ ᱢᱮᱱᱟᱜᱼᱟ? ᱞᱚᱠᱰᱟᱣᱩᱱ ᱨᱮ ᱦᱟᱸᱜ ᱱᱤᱛ ᱢᱟ ᱦᱟᱸᱜ ᱵᱷᱟᱹᱜᱤ ᱜᱮ, ᱢᱟᱲᱟᱝ ᱥᱮᱫ ᱪᱮᱫ ᱦᱩᱭᱩᱜᱼᱟ ᱵᱟᱵᱚᱱ ᱞᱟᱹᱭ ᱫᱟᱲᱮᱭᱟᱜᱼᱟ᱾ ᱵᱚᱭᱫᱚᱱᱟᱛᱷ ᱵᱮᱥᱨᱟ, ᱫᱟᱫᱟ, ᱵᱟᱱᱟ ᱠᱚ ᱢᱮᱱᱟᱜ ᱠᱚᱣᱟ ᱥᱮ ᱵᱟᱝ? ᱵᱟᱱᱟ ᱠᱚ ᱦᱮᱱᱟᱜ ᱠᱚᱣᱟ ᱥᱮ ᱵᱟᱝ? ᱤᱧ ᱢᱟ ᱱᱚᱜᱼᱚᱭ ᱢᱤᱫ ᱵᱟᱨ ᱥᱮᱨᱢᱟ ᱦᱩᱭᱱᱟ, ᱢᱟᱲᱟᱝ ᱫᱚ ᱵᱤᱨ ᱥᱮᱱ ᱛᱮ ᱢᱤᱫᱴᱟᱝ ᱥᱚᱲᱚᱠ ᱪᱟᱞᱟᱣ ᱠᱟᱱᱟ ᱟᱨ ᱢᱤᱫᱴᱟᱝ ᱟᱹᱛᱩ ᱛᱮᱞᱮ ᱥᱮᱱᱚᱜ ᱛᱟᱦᱮᱸᱜᱼᱟ᱾ ᱢᱮᱱᱠᱷᱟᱱ ᱱᱚᱜᱼᱚᱭ ᱡᱮ ᱦᱟᱹᱛᱤ ᱡᱟᱦᱟᱸ ᱛᱤᱥ ᱠᱷᱚᱱ ᱠᱚ ᱦᱮᱡ ᱟᱠᱟᱱᱟ, ᱵᱤᱨ ᱚᱱᱟ ᱥᱚᱲᱚᱠ ᱞᱮ ᱵᱟᱹᱜᱤ ᱠᱟᱜᱼᱟ, ᱵᱟᱭᱤᱠ ᱦᱚᱸ ᱵᱟᱞᱮ ᱪᱟᱞᱟᱜ ᱠᱟᱱᱟ, ᱛᱟᱲᱟᱢ ᱛᱮᱦᱚᱸ ᱵᱟᱞᱮ ᱥᱮᱱᱚᱜ ᱠᱟᱱᱟ᱾ ᱚᱱᱟ ᱠᱷᱟᱹᱛᱤᱨ ᱪᱟᱞᱟᱜ ᱟᱞᱮ ᱛᱚᱵᱮ ᱛᱚ ᱵᱟᱱᱟ ᱫᱚᱞᱮ ᱧᱟᱢ ᱠᱚᱣᱟ᱾ ᱢᱮᱱᱠᱷᱟᱱ ᱢᱤᱫ ᱫᱤᱱ ᱵᱟᱱᱟ ᱢᱮᱱᱛᱮ ᱤᱧ ᱵᱷᱟᱹᱵᱤ ᱞᱮᱫᱮᱭᱟ ᱢᱤᱫᱴᱟᱝ ᱡᱚᱱᱛᱩ, ᱢᱟᱱᱮᱧ ᱵᱷᱟᱹᱵᱤ ᱞᱮᱫᱼᱟ ᱵᱟᱱᱟ ᱠᱟᱱᱟᱭ, ᱴᱟᱴᱠᱟᱭ ᱚᱰᱚᱠ ᱟᱹᱫᱤᱧ ᱛᱟᱦᱮᱸᱫ᱾ ᱩᱱ ᱡᱚᱠᱷᱚᱱ ᱫᱚ ᱦᱟᱹᱛᱤ ᱵᱟᱠᱚ ᱦᱮᱡ ᱞᱮᱱᱟ, ᱛᱟᱲᱟᱢ ᱛᱮᱧ, ᱵᱟᱭᱤᱠ ᱛᱤᱧ ᱪᱟᱞᱟᱜ ᱠᱟᱱ ᱛᱟᱦᱮᱸᱫᱼᱟ ᱟᱨ ᱢᱤᱫᱴᱟᱝ ᱟᱹᱛᱩ᱾ ᱛᱚ ᱴᱟᱴᱠᱟᱭ ᱚᱰᱚᱠ ᱮᱱᱟᱭ, ᱠᱷᱩᱵ ᱩᱥᱩᱞᱤᱡ, ᱤᱧ ᱩᱱ ᱩᱥᱩᱞᱤᱡ, ᱢᱟᱱᱮ ᱡᱚᱱᱛᱩ ᱠᱟᱱᱟᱭ, ᱩᱱᱤ ᱫᱚᱭ ᱦᱩᱭᱩᱜ ᱠᱟᱱᱟᱭ ᱵᱤᱨ ᱥᱩᱠᱨᱤ᱾ ᱢᱟᱱᱮ ᱱᱚᱝᱠᱟᱧ ᱵᱚᱛᱚᱨᱮᱱᱟ, ᱤᱧᱤᱧ ᱵᱷᱟᱹᱵᱤᱭᱮᱫᱼᱟ ᱯᱟᱞᱮ ᱵᱟᱱᱟ ᱠᱟᱱᱟᱭ, ᱢᱮᱱᱠᱷᱟᱱ ᱛᱟᱭᱚᱢ ᱛᱤᱧ ᱵᱟᱲᱟᱭ ᱠᱮᱜᱼᱟ ᱵᱤᱨ ᱥᱩᱠᱨᱤ᱾ ᱦᱩᱸᱰᱩᱨ ᱦᱩᱸᱰᱩᱨ ᱠᱮᱜᱼᱟᱭ ᱥᱮ, ᱤᱱᱟᱹ ᱯᱚᱨᱮᱧ ᱴᱷᱤᱠᱟᱹ ᱠᱮᱜᱼᱟ᱾ ᱵᱚᱛᱚᱨ ᱫᱩᱧ ᱵᱚᱛᱚᱨ ᱞᱮᱱᱟ, ᱢᱚᱥᱛᱚ ᱢᱟᱨᱟᱝ ᱤᱡ ᱠᱟᱱᱟᱭ᱾ ᱡᱩᱫᱤ ᱪᱟᱦᱟᱣ ᱠᱮᱭᱟᱭ ᱤᱧ, ᱤᱱ ᱦᱤᱞᱳᱜ ᱜᱮ ᱤᱧ ᱫᱚᱭ ᱜᱮᱨ ᱜᱚᱡ ᱠᱤᱧᱟᱹ ᱦᱩᱱᱟᱹᱝ᱾ ᱛᱚ ᱥᱚᱪᱤᱱ ᱢᱩᱨᱢᱩ, ᱠᱳᱨᱳᱱᱟ ᱚᱠᱛᱚ ᱨᱮ ᱦᱚᱥᱯᱤᱴᱟᱞ ᱨᱮ ᱵᱷᱤᱛᱤᱨ ᱡᱤᱱᱤᱥ ᱠᱚ ᱜᱮᱫ ᱚᱰᱚᱠ ᱮᱫᱟ, ᱱᱚᱣᱟ ᱫᱚ ᱵᱚᱦᱚᱛ ᱵᱟᱵᱚᱫ ᱛᱮ ᱵᱷᱤᱰᱤᱭᱳ ᱵᱮᱱᱟᱣ ᱵᱤᱱ᱾ ᱴᱷᱤᱠ ᱜᱮᱭᱟ, ᱱᱚᱣᱟ ᱵᱟᱵᱚᱫ ᱛᱮ ᱵᱷᱤᱰᱤᱭᱳ ᱞᱤᱧ ᱵᱮᱱᱟᱣᱟ, ᱠᱳᱨᱳᱱᱟ ᱨᱮ ᱡᱟᱦᱟᱸ ᱞᱮᱠᱟ ᱵᱷᱤᱛᱤᱨ ᱡᱤᱱᱤᱥ ᱠᱚᱠᱚ ᱜᱮᱫ ᱚᱰᱚᱠᱮᱜᱼᱟ, ᱚᱱᱟ ᱤᱫᱤ ᱠᱟᱛᱮ ᱥᱚᱪᱤᱱ ᱢᱩᱨᱢᱩ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱟᱜᱼᱟ᱾ ᱦᱟᱸᱥᱫᱟ ᱵᱟᱹᱵᱩ, ᱫᱟᱫᱟ, ᱠᱚᱝᱠᱟ ᱠᱩᱠᱞᱤ ᱠᱚᱢᱮᱰᱤ ᱵᱷᱤᱰᱤᱭᱳ ᱵᱮᱱᱟᱣ ᱵᱤᱱ᱾ ᱱᱤᱦᱟᱹᱛᱤ ᱵᱮᱱᱟᱣ ᱦᱩᱭᱩᱜᱼᱟ᱾ ᱛᱮᱦᱮᱧ ᱢᱤᱫᱴᱟᱝ ᱞᱤᱧ ᱟᱲᱟᱜ ᱠᱟᱜᱼᱟ ᱠᱚᱝᱠᱟ ᱠᱩᱠᱞᱤ ᱞᱚᱠᱰᱟᱣᱩᱱ 2 ᱨᱮᱱᱟᱜ, ᱧᱮᱞ ᱵᱤᱱ᱾ ᱨᱚᱵᱤ ᱴᱩᱰᱩ, ᱯᱟᱨᱴᱤ ᱮᱢᱚᱜ ᱵᱤᱱ᱾ ᱱᱤᱦᱟᱹᱛᱤ ᱯᱟᱨᱴᱤ ᱮᱢ ᱦᱩᱭᱩᱜᱼᱟ, ᱡᱩᱫᱤ ᱦᱟᱸᱜ ᱯᱟᱜᱚ ᱠᱚ ᱴᱷᱤᱠ ᱜᱮ ᱛᱟᱦᱮᱸᱭᱮᱱᱟ᱾ ᱵᱟᱫᱩ ᱫᱟ, ᱨᱚᱵᱤ ᱴᱩᱰᱩ ᱥᱟᱨ, ᱡᱟᱹᱯᱩᱫ ᱨᱮᱭᱟᱜ ᱟᱹᱰᱤ ᱨᱟᱹᱥᱠᱟᱹ ᱜᱮ ᱢᱮᱱᱟᱜ ᱵᱤᱱᱟ ᱛᱚᱵᱮ? ᱱᱤᱦᱟᱹᱛᱤ ᱟᱹᱰᱤ ᱵᱮᱥ ᱜᱮ ᱢᱮᱱᱟᱜ ᱞᱤᱧᱟ, ᱨᱟᱹᱥᱠᱟᱹ ᱜᱮ ᱢᱮᱱᱟᱜ ᱞᱮᱭᱟ᱾ ᱪᱚᱱᱫᱚᱱ ᱴᱩᱰᱩ ᱫᱟᱫᱟ, ᱦᱮᱞᱳ, ᱟᱹᱰᱤ ᱥᱟᱨᱦᱟᱣ᱾ ᱥᱟᱱᱛᱟᱲᱤ ᱴᱮᱠᱱᱤᱠᱟᱞ ᱵᱟᱦᱟᱫᱩᱨ ᱫᱟᱫᱟ, ᱴᱮᱠᱱᱤᱠᱟᱞ ᱵᱟᱨᱮᱛᱮ ᱢᱤᱫ ᱵᱟᱨ ᱠᱟᱛᱷᱟ ᱞᱟᱹᱭ ᱢᱮ ᱯᱞᱤᱡᱽ᱾ ᱴᱮᱠᱱᱤᱠᱟᱞ ᱵᱟᱨᱮᱛᱮ ᱪᱮᱫ ᱞᱤᱧ ᱞᱟᱹᱭᱟ? ᱡᱟᱦᱟᱱᱟᱜ ᱜᱮ ᱢᱟᱱᱮ ᱯᱨᱚᱯᱚᱨ ᱠᱚᱥᱪᱮᱱ ᱡᱩᱫᱤ ᱯᱮ ᱞᱟᱹᱭ ᱠᱷᱟᱱ ᱫᱚᱞᱤᱧ ᱞᱟᱹᱭᱟ, ᱱᱚᱝᱠᱟ ᱞᱟᱹᱭ ᱞᱮᱠᱷᱟᱱ ᱢᱟ ᱤᱛᱤᱦᱟᱥ ᱞᱮᱠᱟ ᱟᱹᱰᱤ ᱡᱷᱟᱹᱞ ᱞᱤᱧ ᱞᱟᱹᱭᱟ᱾ ᱪᱮᱫ ᱞᱤᱧ ᱞᱟᱹᱭᱟ? ᱯᱷᱟᱥᱴ ᱠᱷᱚᱱ ᱡᱩᱫᱤ ᱞᱟᱥᱴ ᱫᱷᱟᱹᱵᱤᱡ ᱞᱤᱧ ᱞᱟᱹᱭᱟ, ᱟᱹᱰᱤ ᱰᱷᱮᱨ ᱞᱤᱧ ᱞᱟᱹᱭᱟ᱾ ᱛᱟᱨᱟᱬᱤ ᱦᱟᱸᱥᱫᱟ ᱫᱟᱫᱟ, ᱦᱟᱹᱛᱤ ᱨᱮᱱᱟᱜ ᱠᱟᱛᱷᱟ ᱟᱸᱡᱚᱢ ᱞᱮᱠᱷᱟᱱ ᱟᱹᱞᱤᱧᱟᱜ ᱞᱟᱡ ᱯᱷᱩᱞᱟᱹᱜᱼᱟ ᱯᱩᱨᱩᱞᱤᱭᱟᱹ ᱠᱷᱚᱱ᱾ ᱟᱪᱪᱷᱟ, ᱟᱪᱪᱷᱟ, ᱚᱱᱠᱟ ᱠᱟᱛᱷᱟ᱾ DLKHYT official, doctor Hembrom, hello ᱵᱟᱦᱟᱫᱩᱨ ᱫᱟ ᱵᱚᱭᱦᱟ, ᱦᱮᱞᱳ᱾ ᱫᱟᱫᱟ, ᱥᱮᱨᱮᱧ ᱢᱤᱫᱴᱟᱝ ᱞᱤᱧ ᱚᱞ ᱠᱟᱜᱼᱟ, ᱮᱢᱚᱜ ᱥᱟᱱᱟᱭᱮᱫ ᱞᱤᱧᱟ, ᱟᱠᱥᱮᱯᱴ ᱟᱹᱵᱤᱱ ᱥᱮ ᱵᱟᱝ? ᱱᱤᱦᱟᱹᱛ ᱞᱤᱧ ᱟᱠᱥᱮᱯᱴᱟ᱾ ᱱᱚᱵᱤᱱ ᱢᱩᱨᱢᱩ ᱜᱚᱢᱠᱮ ᱫᱚ᱾